ᱯᱩᱭᱞᱩ ᱨᱮ ᱥᱟᱱᱟᱢ ᱠᱚ ᱡᱚᱦᱟᱨ᱾ ᱦᱮᱸ, ᱡᱚᱦᱟᱨ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱠᱤᱪᱷᱩ ᱫᱤᱱ ᱞᱟᱦᱟᱨᱮ ᱱᱚᱣᱟ ᱪᱮᱱᱮᱞ ᱢᱟᱫᱽᱫᱷᱚᱢ ᱛᱮ ᱢᱤᱫᱴᱟᱝ ᱵᱷᱤᱰᱤᱭᱳ ᱵᱚᱱ ᱟᱲᱟᱜ ᱞᱮᱜᱼᱟ᱾ ᱚᱱᱟ ᱵᱷᱤᱰᱤᱭᱳ ᱨᱮ ᱴᱟᱭᱴᱮᱞ ᱛᱟᱦᱮᱸ ᱠᱟᱱᱟ, ᱵᱟᱹᱦᱩ ᱠᱩᱲᱤ ᱛᱚᱞᱟᱥ ᱨᱮ ᱵᱟᱨᱭᱟ ᱜᱤᱫᱽᱨᱟᱹ ᱵᱟᱹᱜᱤ ᱦᱚᱴᱚ ᱠᱟᱛᱮ ᱵᱟᱹᱦᱩ ᱠᱩᱲᱤ ᱯᱷᱮᱨᱟᱨ ᱮᱱᱟᱭ᱾ ᱟᱨ ᱩᱱᱠᱤᱱ ᱡᱟᱦᱟᱸᱭ ᱠᱤᱱ ᱯᱷᱮᱨᱟᱨ ᱞᱮᱱᱟ, ᱩᱱᱠᱤᱱ ᱟᱹᱞᱤᱧ ᱥᱩᱨ ᱨᱮ ᱢᱮᱱᱟᱜ ᱠᱤᱱᱟ᱾ ᱟᱨ ᱡᱟᱦᱟᱸᱭ ᱵᱷᱤᱰᱤᱭᱳ ᱦᱟᱸᱜ ᱠᱤᱱ ᱵᱮᱱᱟᱣ ᱞᱮᱜᱼᱟ, ᱞᱟᱹᱪᱩ ᱦᱟᱸᱥᱫᱟ ᱛᱟᱹᱠᱤᱱ, ᱩᱱᱠᱤᱱ ᱦᱚᱸ ᱥᱩᱨ ᱨᱮ ᱢᱮᱱᱟᱜ ᱠᱤᱱᱟ᱾ ᱱᱩᱠᱤᱱ ᱨᱤᱱ ᱮᱨᱟ ᱜᱮ ᱦᱟᱸᱜ ᱩᱱᱠᱤᱱ ᱫᱚ᱾ ᱟᱫᱚ ᱮᱴᱠᱮᱴᱚᱬᱮ ᱦᱩᱭ ᱞᱮᱱᱟ, ᱡᱟᱹᱦᱩ ᱚᱲᱟᱜ ᱨᱮ ᱵᱟᱝ ᱠᱤᱱ ᱛᱟᱦᱮᱸ ᱠᱟᱱᱟ᱾ ᱠᱮᱥ ᱞᱮᱜᱼᱟ ᱠᱤᱱ ᱯᱩᱞᱤᱥ ᱥᱴᱮᱥᱚᱱ ᱨᱮ, ᱩᱱᱠᱩ ᱦᱚᱸ ᱛᱚᱞᱟᱥ ᱠᱚ ᱫᱚᱦᱚ ᱞᱮᱫ ᱜᱮᱭᱟ᱾ ᱢᱮᱱᱠᱷᱟᱱ ᱥᱳᱥᱟᱞ ᱢᱤᱰᱤᱭᱟ ᱢᱟᱫᱽᱫᱷᱚᱢ ᱛᱮ ᱡᱟᱦᱟᱸ ᱵᱷᱤᱰᱤᱭᱳ ᱟᱲᱟᱜ ᱦᱩᱭ ᱞᱮᱱᱟ, ᱚᱱᱟ ᱢᱟᱫᱽᱫᱷᱚᱢ ᱛᱮᱜᱮ ᱡᱟᱹᱦᱩ ᱠᱷᱚᱵᱚᱨ ᱜᱚᱴᱟ ᱯᱟᱥᱱᱟᱣ ᱞᱮᱱᱟ᱾ ᱤᱱᱟᱹ ᱛᱟᱭᱚᱢ ᱦᱟᱸᱜ ᱡᱟᱹᱦᱩ ᱞᱟᱹᱪᱩ ᱦᱟᱸᱥᱫᱟ ᱜᱚᱢᱠᱮ ᱛᱤᱠᱤᱱ ᱴᱷᱮᱡ ᱦᱟᱸᱜ ᱟᱹᱠᱤᱱᱤᱡ ᱮᱨᱟᱭ ᱥᱮᱴᱮᱨ ᱟᱠᱟᱱᱟᱭ᱾ ᱛᱚ ᱱᱤᱛᱚᱜ ᱵᱚᱱ ᱠᱩᱞᱤ ᱠᱤᱱᱟ ᱪᱮᱫ ᱜᱷᱚᱴᱚᱱᱟ ᱜᱷᱚᱴᱟᱣ ᱞᱮᱱᱟ, ᱚᱱᱮ ᱡᱮ ᱛᱟᱞᱟᱨᱮ ᱠᱤᱪᱷᱩ ᱫᱤᱱ ᱦᱟᱸᱜ ᱵᱟᱹᱠᱤᱱ ᱛᱟᱦᱮᱸ ᱠᱟᱱᱟ ᱚᱲᱟᱜ ᱨᱮ, ᱚᱠᱟ ᱥᱮᱫ ᱠᱤᱱ ᱪᱟᱞᱟᱣ ᱞᱮᱱᱟ, ᱥᱟᱹᱨᱤ ᱜᱷᱚᱴᱚᱱᱟ ᱥᱮ ᱮᱲᱮ ᱠᱟᱛᱷᱟ ᱟᱹᱠᱤᱱᱟᱜ ᱢᱚᱪᱟ ᱠᱷᱚᱡ ᱜᱮᱵᱚᱱ ᱟᱸᱡᱚᱢ ᱫᱟᱲᱮᱭᱟᱜᱼᱟ᱾ ᱟᱪᱪᱷᱟ, ᱟᱹᱵᱤᱱ ᱡᱟᱦᱟᱸ ᱛᱤᱥ ᱦᱟᱸᱜ ᱚᱲᱟᱜ ᱠᱷᱚᱡ ᱡᱟᱸᱜᱟ ᱵᱤᱱ ᱚᱰᱚᱠ ᱠᱮᱜᱼᱟ, ᱡᱟᱦᱟᱸ ᱞᱮᱠᱟ ᱩᱱᱠᱤᱱ ᱦᱟᱲᱟᱢ ᱵᱩᱰᱷᱤ ᱟᱨ ᱵᱟᱝ ᱞᱟᱹᱪᱩ ᱦᱟᱸᱥᱫᱟ, ᱟᱹᱵᱤᱱ ᱨᱮᱱ ᱦᱟᱱᱦᱟᱨ ᱟᱭᱳ ᱟᱨ ᱦᱚᱧᱦᱟᱨ ᱦᱟᱲᱟᱢ ᱠᱤᱱ ᱞᱟᱹᱭᱮᱫ ᱛᱟᱦᱮᱸᱫ ᱫᱚ ᱡᱮ ᱵᱟᱹᱦᱩ ᱫᱚ ᱟᱫᱷᱟᱨ ᱠᱟᱨᱰ ᱩᱴᱷᱟᱹᱣ ᱵᱟᱠᱷᱨᱟᱭ ᱪᱟᱞᱟᱣ ᱟᱠᱟᱱᱟᱭ, ᱫᱚᱠᱟᱱ ᱧᱮᱧᱮᱞ ᱠᱷᱩᱞᱟᱹ ᱦᱮᱱᱟᱜᱼᱟ ᱥᱮ ᱵᱚᱱᱫ ᱜᱮᱭᱟ, ᱱᱚᱣᱟ ᱪᱮᱫ, ᱱᱚᱣᱟ ᱠᱟᱛᱷᱟ ᱫᱚ ᱥᱟᱹᱨᱤ ᱜᱮᱭᱟ? ᱦᱚᱸ, ᱥᱟᱹᱨᱤ ᱜᱮ᱾ ᱪᱟᱞᱟᱣ ᱞᱮᱱᱟ ᱵᱤᱱ? ᱦᱚᱸ, ᱪᱟᱞᱟᱣ ᱞᱮᱱᱟᱞᱤᱧ᱾ ᱚᱱᱠᱟ ᱞᱟᱹᱭ ᱦᱚᱴᱚ ᱠᱟᱛᱮ ᱡᱮ ᱟᱫᱷᱟᱨ ᱥᱮᱱᱴᱟᱨ ᱞᱤᱧ ᱪᱟᱞᱟᱣ ᱞᱮᱱᱟ᱾ ᱪᱟᱞᱟᱜᱼᱟ᱾ ᱟᱨ ᱢᱟᱱᱮ ᱟᱫᱷᱟᱨ ᱠᱟᱨᱰ ᱩᱴᱷᱟᱹᱣ ᱨᱮᱱᱟᱜ ᱛᱟᱦᱮᱸ ᱠᱟᱱᱟ ᱥᱮ ᱪᱮᱫ? ᱦᱳᱭ, ᱩᱴᱷᱟᱹᱣ ᱨᱮᱭᱟᱜ ᱛᱟᱦᱮᱸ ᱞᱮᱱᱟ ᱜᱤᱫᱽᱨᱟᱹ ᱦᱟᱜ᱾ ᱜᱤᱫᱽᱨᱟᱹ, ᱚᱱᱟ ᱠᱷᱟᱹᱛᱤᱨ ᱧᱮᱧᱮᱞ ᱵᱤᱱ ᱪᱟᱞᱟᱣ ᱧᱮᱧᱮᱞ ᱞᱤᱧ ᱪᱟᱞᱟᱣ ᱞᱮᱱᱟ᱾ ᱟᱪᱪᱷᱟ, ᱛᱟᱭᱚᱢ ᱵᱤᱫᱟᱹᱞ ᱵᱟᱰᱟᱭᱮᱱᱟ ᱡᱮ ᱵᱟᱝᱟ ᱟᱹᱵᱤᱱ ᱚᱠᱚᱭ ᱠᱚᱲᱟ ᱥᱟᱞᱟᱜ ᱵᱤᱱ ᱪᱟᱞᱟᱣ ᱟᱠᱟᱱᱟ᱾ ᱟᱪᱪᱷᱟ, ᱱᱚᱣᱟ ᱫᱚ ᱥᱟᱹᱨᱤ ᱥᱮ ᱠᱷᱟᱹᱞᱤ? ᱪᱟᱞᱟᱣ ᱟᱹᱵᱤᱱ ᱚᱠᱚᱭ ᱥᱟᱞᱟᱜ? ᱦᱳᱭ, ᱪᱟᱞᱟᱣ ᱞᱮᱱᱟᱞᱤᱧ᱾ ᱟᱪᱪᱷᱟ, ᱛᱚ ᱚᱱᱟ ᱫᱚ ᱦᱟᱸᱜ ᱩᱱᱠᱤᱱ ᱡᱟᱦᱟᱸᱭ ᱥᱟᱞᱟᱜ ᱟᱹᱵᱤᱱ ᱵᱤᱱ ᱪᱟᱞᱟᱣ ᱞᱮᱱᱟ, ᱛᱚ ᱩᱱᱠᱤᱱ ᱫᱚ ᱢᱟᱲᱟᱝ ᱠᱷᱚᱡ ᱵᱤᱱ ᱪᱤᱱᱦᱟᱹᱯ ᱛᱟᱦᱮᱸᱜᱼᱟ ᱩᱱᱠᱤᱱ ᱥᱟᱞᱟᱜ? ᱩᱱᱠᱤᱱ ᱥᱟᱞᱟᱜ ᱫᱚ ᱩᱱᱠᱩ ᱫᱚ ᱟᱯᱮ ᱵᱷᱤᱛᱤᱨ ᱨᱮ, ᱯᱮᱲᱟ ᱵᱚᱱᱫᱷᱩ ᱵᱷᱤᱛᱤᱨ ᱨᱮ ᱥᱮ ᱩᱱᱠᱤᱱ ᱫᱚ ᱯᱮᱲᱟ ᱵᱚᱱᱫᱷᱩ ᱠᱷᱚᱡ ᱵᱟᱦᱨᱮ ᱨᱮᱱ ᱠᱟᱱᱟ ᱠᱤᱱ? ᱯᱮᱲᱟ ᱵᱷᱤᱛᱤᱨ ᱨᱮᱱ ᱜᱮ᱾ ᱯᱮᱲᱟ ᱵᱷᱤᱛᱤᱨ ᱨᱮᱱ ᱜᱮ᱾ ᱟᱪᱪᱷᱟ, ᱚᱠᱟ ᱞᱮᱠᱟ ᱪᱤᱱᱦᱟᱹᱯ ᱦᱩᱭᱱᱟ, ᱱᱚᱢᱵᱚᱨ ᱚᱠᱟ ᱞᱮᱠᱟ ᱵᱤᱱ ᱧᱟᱢ ᱠᱮᱜᱼᱟ, ᱟᱨ ᱪᱮᱫ ᱞᱟᱹᱭ ᱠᱟᱛᱮ ᱤᱫᱤ ᱠᱮᱫ ᱵᱤᱱᱟᱭ ᱥᱮ ᱟᱹᱵᱤᱱ ᱛᱮᱜᱮ ᱵᱤᱱ ᱪᱟᱞᱟᱣᱮᱱᱟ, ᱚᱱᱟ ᱠᱟᱛᱷᱟ ᱠᱟᱹᱴᱤᱡ ᱞᱟᱹᱭ ᱥᱚᱫᱚᱨ ᱵᱤᱱ ᱥᱮ᱾ ᱟᱹᱞᱤᱧ ᱫᱚ ᱤᱧ ᱢᱟᱨᱟᱝ ᱟᱭᱳ ᱱᱚᱢᱵᱚᱨ ᱮᱢᱟᱫ ᱞᱤᱧᱟᱭ᱾ ᱟᱪᱪᱷᱟ᱾ ᱛᱟᱨᱯᱚᱨᱮ ᱨᱚᱯᱚᱲ ᱮᱱᱟ ᱠᱚ, ᱟᱠᱚ ᱜᱮ ᱨᱚᱯᱚᱲ ᱦᱚᱪᱚ ᱟᱠᱟᱫ ᱠᱚᱣᱟ᱾ ᱢᱤᱫ ᱫᱤᱱ ᱠᱚ, ᱪᱮᱫ ᱦᱤᱥᱟᱹᱵ ᱛᱮ ᱦᱟᱸᱜ ᱱᱚᱢᱵᱚᱨ ᱮ ᱮᱢᱟᱫ ᱵᱤᱱᱟᱭ ᱡᱮ? ᱪᱮᱫ ᱦᱤᱥᱟᱹᱵ ᱛᱮ ᱮᱢ ᱟᱠᱟᱫ ᱞᱤᱧᱟ ᱚᱱᱟ ᱫᱚ ᱵᱟᱹᱞᱤᱧ ᱵᱟᱲᱟᱭᱟ᱾ ᱡᱮᱦᱩ ᱱᱚᱢᱵᱚᱨ ᱮ ᱮᱢ ᱟᱠᱟᱫ ᱞᱤᱧᱟ᱾ ᱡᱮ ᱦᱚᱦᱚ ᱠᱟᱛᱮ ᱢᱮᱛᱟᱞᱤᱧ ᱠᱟᱱᱟ, "ᱵᱟᱹᱦᱩ, ᱡᱮ ᱱᱚᱰᱮ ᱱᱚᱢᱵᱚᱨ ᱞᱟᱜᱟᱣᱟᱹᱧ ᱢᱮ᱾" ᱟᱫᱚ ᱤᱧᱤᱧ ᱠᱩᱞᱤᱭᱮ ᱠᱟᱱᱟ, ᱢᱮᱛᱟᱭ ᱠᱟᱹᱱᱟᱹᱧ ᱡᱮ, "ᱢᱟᱨᱟᱝ ᱟᱭᱳ, ᱟᱯᱮ ᱦᱚᱸ ᱯᱷᱳᱱ ᱢᱮᱱᱟᱜ ᱛᱟᱯᱮ ᱫᱚ, ᱟᱯᱮᱭᱟᱜ ᱯᱷᱳᱱ ᱛᱮᱜᱮ ᱵᱟᱢ ᱯᱷᱳᱱ ᱟᱹᱠᱤᱱ ᱠᱟᱱᱟ?" ᱤᱧ ᱫᱚ ᱵᱟᱹᱧ ᱯᱷᱳᱱ ᱟᱠᱚᱣᱟ᱾ ᱛᱟᱨᱯᱚᱨᱮ ᱚᱱᱟ ᱦᱚᱸᱧ ᱞᱟᱹᱭ ᱟᱠᱟᱫ ᱠᱚᱣᱟ᱾ ᱛᱟᱨᱯᱚᱨᱮ ᱤᱧ ᱢᱟᱨᱟᱝ ᱟᱭᱳ ᱢᱤᱛᱟᱹᱧ ᱠᱟᱱᱟ, "ᱟᱞᱮ ᱫᱚ ᱨᱤᱪᱟᱨᱡᱽ ᱵᱟᱹᱪᱩᱜ ᱟᱱ ᱛᱟᱞᱮᱭᱟ᱾" ᱟᱫᱚᱧ ᱢᱮᱛᱟᱭ ᱠᱟᱱᱟ, "ᱨᱤᱪᱟᱨᱡᱽ ᱵᱟᱹᱪᱩᱜ ᱟᱱ ᱛᱟᱯᱮ, ᱤᱧ ᱫᱚ ᱵᱟᱹᱧ ᱯᱷᱳᱱ ᱫᱟᱲᱮᱭᱟᱯᱮᱭᱟ᱾" ᱛᱟᱨᱯᱚᱨᱮ ᱤᱱᱟᱹ ᱠᱷᱟᱱ ᱟᱫᱚ ᱞᱟᱹᱭᱮᱫᱼᱟ, "ᱯᱷᱳᱱ ᱟᱞᱮ ᱢᱮ, ᱠᱷᱟᱹᱞᱤ ᱯᱷᱳᱱ ᱢᱟᱠᱚ ᱟᱹᱛᱠᱤᱨ ᱟᱹᱪᱩᱨᱚᱜ ᱛᱟᱢᱟ, ᱫᱤᱱ ᱥᱟᱨᱟᱢ ᱩᱭᱩᱝ ᱠᱟᱜ ᱠᱟᱱᱟ᱾" ᱛᱟᱨᱯᱚᱨᱮ ᱟᱫᱚᱧ ᱞᱟᱹᱭᱮᱫᱼᱟ, "ᱦᱳᱭ, ᱛᱚᱵᱮᱧ ᱯᱷᱳᱱ ᱟᱯᱮᱭᱟ᱾" ᱛᱟᱨᱯᱚᱨᱮᱧ ᱯᱷᱳᱱᱟᱫ ᱠᱚᱣᱟ᱾ ᱯᱷᱳᱱᱟᱫ ᱠᱚᱣᱟᱧ, ᱨᱚᱯᱚᱲ ᱮᱱᱟ ᱠᱚ᱾ ᱛᱟᱨᱯᱚᱨᱮ ᱤᱱᱟᱹ 8 ᱫᱤᱱ ᱜᱟᱱ ᱦᱩᱭᱮᱱᱟ, ᱫᱩᱥᱨᱟᱹ ᱯᱷᱳᱱ ᱠᱮᱜᱼᱟᱭ᱾ ᱚᱱᱟ ᱱᱚᱢᱵᱚᱨ ᱛᱮ ᱫᱩᱥᱨᱟᱹ ᱦᱮᱡ ᱮᱱᱟ? ᱦᱳᱭ, ᱫᱩᱥᱨᱟᱹ ᱦᱮᱡ ᱮᱱᱟ ᱚᱱᱟ ᱱᱚᱢᱵᱚᱨ ᱛᱮ ᱯᱷᱳᱱ᱾ ᱛᱟᱨᱯᱚᱨᱮ ᱤᱱᱟᱹ ᱠᱷᱟᱱ ᱫᱚ ᱤᱧ ᱢᱟᱨᱟᱝ ᱟᱭᱳᱧ ᱢᱮᱛᱟᱭ ᱠᱟᱱᱟ, "ᱱᱟᱜᱼᱟᱭ ᱯᱷᱳᱱ ᱟᱠᱟᱫᱼᱟ ᱠᱚ ᱠᱟᱛᱷᱟ, ᱨᱚᱯᱚᱲᱚᱜ ᱢᱮ᱾" ᱛᱟᱨᱯᱚᱨᱮ ᱨᱚᱯᱚᱲ ᱮᱱᱟ, ᱛᱟᱨᱯᱚᱨᱮ ᱟᱫᱚ ᱟᱠᱚ ᱪᱮᱫ ᱠᱚᱠᱚ ᱨᱚᱯᱚᱲ ᱠᱟᱱᱟ, ᱤᱧ ᱫᱚ ᱚᱱᱟ ᱫᱚ ᱵᱟᱹᱧ ᱵᱟᱲᱟᱭᱟ᱾ ᱡᱮᱦᱮᱛᱩ ᱯᱷᱳᱱᱤᱧ ᱮᱢ ᱟᱠᱟᱫ ᱠᱚᱣᱟ, ᱨᱚᱯᱚᱲ ᱠᱟᱱᱟ ᱠᱚ᱾ ᱨᱚᱯᱚᱲ ᱠᱟᱛᱮ ᱟᱫᱚ ᱩᱱᱤ ᱯᱷᱳᱱᱮ ᱠᱟᱹᱴᱤ ᱠᱮᱜᱼᱟ ᱠᱚ᱾ ᱯᱷᱳᱱ ᱠᱟᱹᱴᱤ ᱠᱟᱛᱮ ᱤᱧ ᱠᱩᱞᱤᱭᱮ ᱠᱟᱱᱟ, ᱢᱮᱛᱟᱭ ᱠᱟᱹᱱᱟᱹᱧ, ᱮᱱ ᱦᱤᱞᱳᱜ ᱡᱮ ᱩᱱᱠᱤᱱ ᱠᱤᱱ ᱦᱮᱡ ᱞᱮᱱ ᱫᱚ, ᱩᱱᱠᱤᱱ ᱫᱚ ᱪᱮᱫ ᱞᱮᱠᱟ ᱟᱵᱚ ᱫᱚ? ᱩᱱᱠᱤᱱ ᱠᱤᱱ ᱦᱮᱡ ᱞᱮᱱ ᱫᱚ, ᱢᱟᱱᱮ ᱵᱟᱨ ᱦᱚᱲ ᱠᱤᱱ ᱦᱮᱡ ᱞᱮᱱᱟ ᱟᱯᱮ ᱚᱲᱟᱜ? ᱦᱳᱭ, ᱵᱟᱨ ᱦᱚᱲ ᱠᱤᱱ ᱦᱮᱡ ᱞᱮᱱᱟ᱾ ᱟᱫᱚ ᱤᱧ ᱫᱚ ᱵᱟᱹᱧ ᱵᱟᱲᱟᱭᱟ ᱱᱩᱠᱤᱱ ᱫᱚ ᱚᱠᱟ ᱞᱮᱠᱟ ᱠᱤᱱ ᱦᱮᱡ ᱟᱠᱟᱱᱟ᱾ ᱠᱚᱲᱟ ᱠᱩᱲᱤ ᱥᱮ ᱦᱟᱲᱟᱢ ᱵᱩᱲᱦᱤ ᱥᱮ? ᱠᱚᱲᱟ ᱢᱤᱫᱴᱤᱡ ᱢᱮᱱᱟᱭᱟ ᱟᱨ ᱠᱚᱲᱟ ᱢᱤᱫᱴᱤᱡ᱾ ᱢᱟᱱᱮ ᱢᱤᱫᱴᱤᱡ ᱫᱚ ᱦᱟᱲᱟᱢ ᱵᱚᱭᱮᱥ ᱧᱚᱜ ᱟᱠᱟᱱᱟ ᱟᱨ ᱢᱤᱫᱴᱤᱡ ᱫᱚ ᱱᱚᱝᱠᱟ ᱠᱚᱲᱟ ᱧᱚᱜ ᱜᱮ᱾ ᱟᱪᱪᱷᱟ, ᱟᱪᱪᱷᱟ᱾ ᱛᱟᱨᱯᱚᱨᱮ ᱟᱫᱚ ᱤᱧ ᱠᱩᱞᱤᱭᱮ ᱠᱟᱹᱱᱟᱹᱧ ᱢᱟᱨᱟᱝ ᱟᱭᱳ, ᱤᱧ ᱢᱟᱨᱟᱝ ᱟᱭᱳᱧ ᱢᱮᱛᱟᱭ ᱠᱟᱱᱟ, "ᱮ ᱢᱟᱨᱟᱝ ᱟᱭᱳ, ᱱᱩᱠᱩ ᱫᱚ, ᱱᱩᱠᱤᱱ ᱠᱤᱱ ᱦᱮᱡ ᱞᱮᱱ ᱫᱚ, ᱱᱩᱠᱤᱱ ᱫᱚ ᱪᱮᱫ ᱞᱮᱠᱟ ᱚᱠᱟ ᱞᱮᱠᱟ, ᱦᱮᱸ᱾ ᱟᱯᱮ ᱢᱟ ᱤᱨᱤᱞ ᱠᱚᱲᱟ ᱯᱮ ᱦᱚᱦᱚᱣᱟᱭ ᱠᱟᱱ ᱫᱚ, ᱚᱠᱟ ᱨᱤᱱᱤᱡ ᱠᱟᱱᱟᱭ?" ᱛᱟᱨᱯᱚᱨᱮ ᱤᱱᱟᱹ ᱠᱷᱟᱱ ᱟᱫᱚ ᱞᱟᱹᱭᱮᱫᱼᱟ, "ᱵᱟᱢ ᱵᱟᱲᱟᱭᱟ?" ᱟᱫᱚᱧ ᱢᱮᱛᱟᱭ ᱠᱟᱱᱟ, "ᱵᱟᱹᱧ ᱵᱟᱲᱟᱭᱟ ᱤᱧ ᱢᱟ᱾" ᱟᱫᱚ ᱞᱟᱹᱭᱮᱫᱼᱟ ᱠᱟᱛᱷᱟ, "ᱱᱚᱰᱮ ᱢᱟᱨᱟᱰᱤᱦᱤ ᱨᱮᱱ", ᱢᱟᱨᱟᱰᱤᱦᱤ ᱫᱚ ᱵᱟᱭ ᱞᱟᱹᱭ ᱠᱟᱜᱼᱟ, ᱞᱟᱹᱭᱮᱫᱼᱟ, "ᱟᱵᱚ ᱵᱚᱝᱥᱚ ᱨᱮᱱ ᱠᱟᱱᱟ ᱠᱚ᱾" ᱟᱫᱚᱧ ᱢᱮᱛᱟᱭ ᱠᱟᱱᱟ, "ᱟᱵᱚ ᱵᱚᱝᱥᱚ ᱨᱮᱱ ᱢᱟᱱᱮ ᱫᱚ ᱚᱠᱟ ᱨᱮᱱ?" ᱟᱫᱚᱧ ᱞᱟᱹᱭᱮᱫᱼᱟ, "ᱵᱟᱝᱟ, ᱟᱵᱚ ᱵᱚᱝᱥᱚ ᱨᱮᱱ ᱠᱟᱱᱟ ᱠᱚ᱾" ᱤᱱᱟᱹ ᱵᱚᱝᱥᱚ ᱜᱮ ᱞᱟᱹᱭ, ᱟᱨ ᱢᱟ ᱪᱮᱫ ᱦᱚᱸ ᱵᱟᱭ ᱞᱟᱹᱭᱮᱫᱼᱟ᱾ ᱛᱟᱨᱯᱚᱨᱮ ᱤᱱᱟᱹ ᱠᱷᱟᱱ ᱟᱫᱚᱧ ᱢᱮᱛᱟᱭ ᱠᱟᱱᱟ, "ᱟᱵᱚ ᱵᱚᱝᱥᱚ ᱢᱟ ᱟᱵᱚ ᱵᱚᱝᱥᱚ ᱜᱮ, ᱩᱱᱤ ᱠᱚᱲᱟ ᱦᱚᱸ ᱟᱵᱚ ᱵᱚᱝᱥᱚ ᱨᱤᱱᱤᱡ ᱜᱮ?" ᱟᱞᱮ, "ᱦᱳᱭ, ᱩᱱᱤ ᱠᱚᱲᱟ ᱦᱚᱸ ᱟᱵᱚ ᱵᱚᱝᱥᱚ ᱨᱤᱱᱤᱡ ᱜᱮ, ᱟᱨ ᱩᱱᱤ ᱟᱢ ᱠᱟᱠᱟ ᱦᱚᱸ ᱟᱵᱚ ᱵᱚᱝᱥᱚ ᱨᱤᱱᱤᱡ ᱜᱮ᱾" ᱟᱪᱪᱷᱟ, ᱟᱪᱪᱷᱟ᱾ ᱟᱫᱚ ᱤᱧ ᱫᱚ ᱡᱳᱨ ᱠᱟᱛᱷᱟ ᱵᱟᱹᱧ ᱞᱟᱹᱭᱫᱟ, ᱵᱟᱹᱧ ᱞᱟᱹᱭ ᱟᱫᱮᱭᱟ᱾ ᱛᱟᱨᱯᱚᱨᱮ ᱟᱫᱚ ᱤᱧ ᱯᱷᱳᱱᱮ ᱟᱹᱜᱩ ᱠᱮᱫ ᱛᱤᱧ ᱦᱮᱡ ᱮᱱᱟ ᱚᱲᱟᱜ ᱛᱮ᱾ ᱦᱮᱡ ᱮᱱᱟᱹᱧ, ᱤᱧ ᱫᱚ ᱩᱱᱤ ᱠᱚᱲᱟ ᱥᱟᱞᱟᱜ ᱦᱚᱸ ᱵᱟᱹᱧ ᱨᱚᱯᱚᱲ ᱟᱠᱟᱱᱟ᱾ ᱟᱨ ᱚᱱᱠᱟ ᱡᱩᱫᱤᱧ ᱨᱚᱯᱚᱲ ᱞᱮᱱᱠᱷᱟᱱ, ᱤᱧ ᱫᱚ ᱨᱚᱯᱚᱲ ᱦᱚᱸ ᱵᱟᱹᱧ ᱨᱚᱯᱚᱲ ᱟᱠᱟᱱᱟ, ᱟᱨ ᱩᱱᱤ ᱠᱚᱲᱟ ᱦᱚᱸ ᱵᱟᱹᱧ ᱨᱚᱯᱚᱲ ᱟᱠᱟᱫᱮᱭᱟ᱾ ᱟᱨ ᱚᱲᱟᱜ ᱨᱮᱱ ᱦᱚᱲ ᱦᱚᱸ ᱡᱩᱫᱤ ᱤᱧ ᱨᱚᱯᱚᱲ ᱟᱠᱟᱱ ᱠᱷᱟᱱ, ᱚᱲᱟᱜ ᱨᱮᱱ ᱦᱚᱲ ᱢᱟ ᱦᱟᱱᱦᱟᱨᱤᱧ ᱵᱩᱰᱷᱤ, ᱦᱚᱧᱦᱟᱨᱤᱧ ᱦᱟᱲᱟᱢ ᱢᱮᱱᱟᱜ ᱠᱤᱱᱟ᱾ ᱧᱮᱞ ᱠᱮᱵᱤᱱᱟ ᱠᱚ᱾ ᱧᱮᱞ ᱠᱤᱞᱤᱧᱟ ᱠᱚ, ᱟᱪᱪᱷᱟ, ᱡᱮ ᱠᱤᱱ ᱨᱚᱯᱚᱲᱚᱜ ᱠᱟᱱᱟ ᱢᱮᱱᱛᱮ᱾ ᱩᱱᱠᱩ ᱦᱚᱸ ᱵᱟᱠᱚ ᱧᱮᱞ ᱟᱠᱟᱫ ᱞᱤᱧᱟ᱾ ᱟᱪᱪᱷᱟ, ᱱᱚᱝᱠᱟ ᱛᱮ ᱦᱟᱸᱜ ᱡᱟᱦᱳᱠ ᱱᱚᱢᱵᱚᱨ ᱮᱯᱮᱢ ᱮᱱᱟ ᱟᱨ ᱵᱟᱝ ᱱᱚᱝᱠᱟ ᱛᱮ ᱠᱟᱹᱴᱤᱡ ᱩᱯᱨᱩᱢ ᱦᱟᱸᱜ ᱵᱮᱱᱟᱣ ᱮᱱᱟ, ᱩᱱᱠᱤᱱ ᱫᱚ ᱢᱟᱨᱮᱰᱤᱦᱤ ᱨᱮᱱ ᱟᱨ ᱤᱨᱤᱞ ᱢᱮ ᱠᱚᱲᱟ ᱥᱟᱹᱜᱟᱹᱭ ᱠᱤᱱ ᱦᱩᱭᱩᱜᱼᱟ᱾ ᱦᱳᱭ, ᱤᱨᱤᱞᱤᱧ ᱠᱚᱲᱟ ᱥᱟᱹᱜᱟᱹᱭ ᱠᱤᱱ ᱦᱩᱭᱩᱜᱼᱟ᱾ ᱟᱪᱪᱷᱟ, ᱡᱟᱦᱟᱸ ᱛᱤᱥ ᱦᱟᱸᱜ ᱟᱹᱵᱤᱱ ᱦᱟᱸᱜ ᱚᱲᱟᱜ ᱠᱷᱚᱡ ᱵᱤᱱ ᱚᱰᱚᱠ ᱟᱠᱟᱱᱟ, ᱚᱱᱮ ᱡᱮ ᱵᱤᱱ ᱪᱟᱞᱟᱣ ᱞᱮᱱ ᱫᱚ ᱜᱩᱢᱤᱫ, ᱟᱪᱪᱷᱟ, ᱤᱱ ᱦᱤᱞᱳᱜ ᱩᱱᱠᱤᱱ ᱥᱟᱞᱟᱜ ᱵᱤᱱ ᱧᱮᱯᱮᱞ ᱞᱮᱱᱟ ᱚᱸᱰᱮ? ᱦᱚᱸ, ᱩᱱᱠᱤᱱ ᱫᱚ ᱰᱚᱱᱴᱷᱟ ᱛᱤᱭᱳᱜ ᱠᱤᱱ ᱦᱮᱡ ᱞᱮᱱᱟ, ᱞᱟᱹᱭᱮᱫ ᱠᱤᱱ ᱰᱚᱱᱴᱷᱟ ᱛᱤᱭᱳᱜ ᱞᱤᱧ ᱪᱟᱞᱟᱜᱼᱟ ᱠᱟᱛᱷᱟᱱ ᱟᱯᱮ ᱚᱲᱟᱜ᱾ ᱟᱫᱚᱧ ᱢᱮᱛᱟ ᱠᱤᱱ ᱠᱟᱱᱟ, "ᱪᱟᱞᱟᱜ ᱵᱤᱱ ᱠᱟᱛᱷᱟᱱ, ᱚᱲᱟᱜ ᱨᱮ ᱦᱚᱲ ᱢᱮᱱᱟᱜ ᱠᱚᱜᱮᱭᱟ, ᱪᱟᱞᱟᱜ ᱵᱤᱱ, ᱡᱚᱛᱚ ᱜᱮ ᱢᱮᱱᱟᱜ ᱠᱚᱣᱟ᱾" ᱟᱫᱚ ᱞᱟᱹᱭᱮᱫᱼᱟ, "ᱵᱟᱝᱟ, ᱱᱚᱰᱮ ᱜᱩᱢᱤᱫ ᱞᱤᱧ ᱥᱮᱴᱮᱨ ᱟᱠᱟᱫ᱾" ᱟᱫᱚᱧ ᱢᱮᱛᱟᱭ ᱠᱟᱱᱟ, "ᱤᱧ ᱦᱚᱸ ᱠᱟᱛᱷᱟᱱ ᱵᱚᱞᱚ ᱠᱤᱱ ᱪᱟᱞᱟᱜ ᱠᱟᱱᱟ, ᱜᱤᱫᱽᱨᱟᱹ ᱟᱸᱫᱷᱟᱨᱤᱧ ᱩᱴᱷᱟᱹᱭ ᱞᱟᱹᱜᱤᱫ᱾ ᱩᱴᱷᱟᱹᱣ ᱫᱚ ᱵᱟᱝᱟ, ᱠᱷᱟᱹᱞᱤ ᱧᱮᱧᱮᱞᱤᱧ ᱪᱟᱞᱟᱜ ᱠᱟᱱᱟ, ᱫᱚᱠᱟᱱ ᱧᱮᱧᱮᱞ᱾ ᱵᱷᱤᱲᱚ ᱟᱠᱟᱜᱼᱟ᱾ ᱟᱨ ᱚᱱᱟ ᱠᱷᱟᱹᱛᱤᱨ ᱛᱤᱧ ᱪᱟᱞᱟᱣ ᱞᱮᱱᱟ᱾ ᱪᱟᱞᱟᱣ ᱞᱮᱱᱟᱹᱧ ᱜᱩᱢᱤᱫ, ᱛᱟᱨᱯᱚᱨᱮ ᱩᱱᱤ ᱠᱚᱲᱟᱭ ᱢᱤᱛᱟᱹᱧ ᱠᱟᱱᱟ ᱡᱮ, "ᱵᱟᱝᱟ, ᱟᱢ ᱴᱷᱮᱱ ᱞᱤᱧ ᱪᱟᱞᱟᱜᱼᱟ᱾" ᱟᱫᱚᱧ ᱢᱮᱛᱟᱭ ᱠᱟᱱᱟ, "ᱤᱧ ᱴᱷᱮᱱ ᱫᱚ ᱪᱮᱫ ᱵᱤᱱ ᱪᱤᱠᱟᱹᱭᱟ? ᱟᱹᱵᱤᱱ ᱢᱟ ᱚᱲᱟᱜ ᱤᱧ ᱵᱷᱮᱡᱟ ᱟᱠᱟᱫ ᱵᱤᱱᱟ, ᱵᱟᱨᱮᱢ ᱵᱟᱨᱤᱧ ᱯᱷᱳᱱ ᱠᱟᱛᱮ ᱞᱟᱹᱭ ᱟᱹᱵᱤᱱ ᱠᱟᱹᱱᱟᱹᱧ ᱚᱲᱟᱜ ᱪᱟᱞᱟᱜ ᱵᱤᱱ ᱠᱟᱛᱷᱟ, ᱩᱱᱠᱤᱱ ᱵᱟᱹᱠᱤᱱ ᱪᱟᱞᱟᱜᱼᱟ᱾" ᱟᱪᱪᱷᱟ᱾ ᱛᱟᱨᱯᱚᱨᱮ ᱩᱱᱤ ᱠᱚᱲᱟ ᱤᱧ ᱴᱷᱮᱱᱮ ᱦᱮᱡ ᱮᱱᱟ᱾ ᱟᱪᱪᱷᱟ᱾ ᱦᱮᱡ ᱮᱱᱟ, ᱨᱚᱯᱚᱲ ᱵᱟᱲᱟᱭᱮᱱᱟᱞᱮ, ᱵᱮᱥ ᱵᱮᱥ ᱜᱮᱞᱮ ᱨᱚᱯᱚᱲ ᱮᱱᱟ᱾ ᱨᱚᱯᱚᱲ ᱠᱟᱛᱮ ᱟᱫᱚ ᱢᱤᱛᱟᱹᱧ ᱠᱟᱱᱟ, "ᱵᱟᱹᱦᱩ, ᱯᱟᱱ ᱠᱚᱢ ᱡᱚᱢ ᱜᱮᱭᱟ?" ᱟᱫᱚᱧ ᱢᱮᱛᱟᱭ ᱠᱟᱱᱟ, "ᱦᱚᱸ, ᱡᱚᱢ ᱜᱤᱭᱟᱹᱧ᱾" ᱟᱫᱚ ᱞᱟᱹᱭᱟ, "ᱦᱳᱭ ᱛᱚᱵᱮ ᱱᱚᱰᱮ ᱛᱤᱸᱜᱩ ᱦᱟᱛᱟᱲᱚᱜ ᱢᱮ, ᱯᱟᱱᱤᱧ ᱠᱤᱨᱤᱧ ᱟᱹᱜᱩᱭᱟ᱾" ᱛᱟᱨᱯᱚᱨᱮ ᱯᱟᱱᱮ ᱠᱤᱨᱤᱧ ᱟᱹᱜᱩ ᱠᱮᱜᱼᱟ᱾ ᱯᱟᱱᱮ ᱠᱤᱨᱤᱧ ᱟᱹᱜᱩ ᱠᱮᱫ ᱛᱮ ᱟᱡ ᱦᱚᱸᱭ ᱡᱚᱢ ᱠᱮᱜᱼᱟ, ᱤᱧ ᱦᱚᱸᱧ ᱡᱚᱢ ᱠᱮᱜᱼᱟ᱾ ᱤᱱᱟᱹ ᱠᱤᱪᱷᱩ ᱜᱷᱟᱹᱲᱤᱡ ᱛᱮ ᱠᱷᱟᱱ ᱜᱮ ᱤᱧ ᱦᱚᱸ ᱥᱟᱭᱠᱮᱞ ᱛᱤᱧ ᱪᱟᱞᱟᱣ ᱟᱠᱟᱱᱟ᱾ ᱛᱟᱨᱯᱚᱨᱮ ᱤᱱᱟᱹ ᱠᱤᱪᱷᱩ ᱜᱷᱟᱹᱲᱤᱡ ᱛᱮ ᱠᱷᱟᱱ ᱜᱮ ᱤᱧ ᱢᱟ ᱵᱮᱦᱩᱥᱤᱱᱟᱹᱧ, ᱪᱮᱫ ᱤᱧ ᱪᱤᱠᱟᱹ ᱟᱠᱟᱫ, ᱪᱮᱫ ᱫᱚ ᱵᱟᱝᱟ, ᱤᱧ ᱟᱪᱪᱷᱟ, ᱴᱷᱤᱠ ᱜᱮᱭᱟ, ᱱᱟᱥᱮᱱᱟᱜ ᱟᱠᱚᱴ ᱧᱚᱜ ᱵᱤᱱᱟᱹᱧ᱾ ᱟᱪᱪᱷᱟ, ᱱᱚᱰᱮ ᱢᱤᱫᱴᱮᱱ ᱠᱟᱛᱷᱟᱧ ᱠᱩᱞᱤ ᱯᱮ ᱛᱟᱵᱚᱱᱟ᱾ ᱟᱪᱪᱷᱟ, ᱱᱚᱜᱼᱚᱭ ᱡᱮ ᱢᱩᱦᱱᱤ ᱣᱟᱨᱰ ᱵᱚᱱ ᱟᱸᱡᱚᱢ ᱠᱟᱜ ᱫᱚ, ᱡᱮ ᱞᱟᱹᱭᱟᱵᱚᱱ ᱢᱩᱦᱱᱤ ᱨᱟᱱᱤᱧ ᱮᱢᱟᱢᱟ, ᱦᱟᱹᱱᱤ ᱩᱱᱤ ᱠᱩᱲᱤ ᱵᱟᱭ ᱯᱚᱴᱟᱜ ᱠᱟᱱᱟ, ᱢᱩᱦᱱᱤ ᱨᱟᱱᱤᱧ ᱮᱢᱟᱭ ᱠᱷᱟᱱᱤᱧ ᱯᱚᱴᱟᱣ ᱦᱚᱪᱚᱭᱟ᱾ ᱢᱩᱦᱱᱤ ᱨᱟᱱ ᱚᱠᱟ ᱞᱮᱠᱟ ᱠᱚ ᱵᱮᱱᱟᱣᱟ? ᱟᱹᱰᱤ ᱜᱟᱱ ᱦᱚᱲ ᱠᱚ ᱞᱟᱹᱭᱟ ᱢᱩᱦᱱᱤ ᱨᱟᱱ ᱱᱚᱝᱠᱟ ᱞᱟᱹᱰᱩ ᱨᱮ ᱢᱮᱥᱟ ᱠᱟᱛᱮᱫ ᱠᱚ ᱮᱢᱟ ᱠᱚᱣᱟ, ᱟᱫᱷᱟᱱ ᱠᱚ ᱠᱚ ᱞᱟᱹᱭᱟ ᱯᱟᱱ ᱨᱮ ᱢᱮᱥᱟ ᱠᱟᱛᱮᱫ ᱵᱚᱱ ᱮᱢᱟ ᱠᱚᱣᱟ, ᱟᱫᱷᱟᱱ ᱠᱚ ᱦᱟᱸᱜ ᱮᱢᱟᱱ ᱛᱮᱢᱟᱱ ᱡᱤᱱᱤᱥ ᱨᱮ ᱢᱮᱥᱟ ᱠᱟᱛᱮᱫ ᱠᱤ ᱩᱵ ᱠᱚᱨᱮ ᱠᱚ ᱛᱚᱞ ᱟᱠᱚᱣᱟ ᱠᱤ ᱟᱠᱚᱣᱟᱜ ᱡᱟᱸᱜᱟ ᱫᱷᱩᱲᱤ ᱪᱟᱞᱟᱜ ᱪᱮᱫ ᱞᱮᱠᱟ ᱨᱟᱱ, ᱟᱹᱰᱤ ᱨᱚᱠᱚᱢᱟᱜ ᱨᱟᱱ ᱠᱚ ᱵᱮᱱᱟᱣ ᱠᱟᱛᱮᱫ ᱠᱚ ᱮᱢᱟ ᱠᱚᱣᱟ᱾ ᱟᱪᱪᱷᱟ, ᱱᱚᱣᱟ ᱦᱟᱸᱜ ᱟᱹᱰᱤ ᱜᱟᱱ ᱦᱚᱲ ᱫᱚᱵᱚᱱ ᱯᱟᱹᱛᱭᱟᱹᱜ ᱠᱟᱱ ᱜᱮᱭᱟ, ᱟᱹᱰᱤ ᱜᱟᱱ ᱦᱚᱲ ᱫᱚ ᱦᱟᱸᱜ ᱠᱤᱪᱷᱩ ᱜᱟᱱ ᱢᱮᱱᱟᱜ ᱠᱚᱣᱟ ᱵᱟᱵᱚᱱ ᱯᱟᱹᱛᱭᱟᱹᱜᱼᱟ᱾ ᱛᱚ ᱡᱩᱫᱤ ᱵᱚᱱ ᱯᱟᱹᱛᱭᱟᱹᱜ ᱠᱟᱱᱟ ᱢᱩᱦᱱᱤ ᱨᱟᱱ ᱢᱮᱱᱛᱮ ᱢᱤᱫᱴᱟᱝ ᱦᱮᱱᱟᱜ ᱠᱟᱜ ᱜᱮᱭᱟ, ᱥᱟᱹᱨᱤᱜᱮ ᱢᱩᱦᱱᱤ ᱨᱟᱱᱮ ᱠᱟᱹᱢᱤᱭᱟᱭ, ᱟᱞᱮ ᱥᱮᱫ ᱨᱮ ᱢᱤᱫᱴᱟᱝ ᱱᱚᱝᱠᱟ ᱟᱹᱰᱤ ᱢᱟᱨᱟᱝ ᱚᱡᱷᱟ ᱦᱮᱱᱟᱭᱟ, ᱩᱱᱤ ᱴᱷᱮᱡ ᱠᱷᱚᱡ ᱡᱩᱫᱤ ᱱᱚᱝᱠᱟᱱᱟᱜ ᱨᱟᱱ ᱵᱤᱱ ᱤᱫᱤᱭᱟ ᱚᱱᱟ ᱫᱚᱭ ᱠᱟᱹᱢᱤ ᱜᱮᱭᱟᱭ, ᱚᱠᱚᱭ ᱵᱟᱭ ᱯᱚᱴᱟᱜ ᱠᱟᱱᱟᱭ ᱯᱚᱴᱟᱜ ᱜᱮᱭᱟᱭ᱾ ᱛᱚ ᱱᱚᱣᱟ ᱠᱚ ᱛᱤᱱᱟᱹᱜ ᱥᱟᱹᱨᱤ ᱛᱤᱱᱟᱹᱜ ᱮᱲᱮ ᱤᱧ ᱢᱟ ᱦᱟᱸᱜ ᱵᱟᱹᱧ ᱞᱟᱹᱭ ᱫᱟᱲᱮᱭᱟᱜ ᱠᱟᱱᱟ, ᱟᱫᱚ ᱚᱠᱚᱭ ᱠᱚ ᱦᱟᱸᱜ ᱚᱱᱟ ᱨᱟᱱ ᱠᱚᱠᱚ ᱤᱭᱩᱡᱽ ᱠᱟᱜᱼᱟ ᱩᱱᱠᱩ ᱜᱮ ᱦᱟᱸᱜ ᱠᱚ ᱞᱟᱹᱭ ᱫᱟᱲᱮᱭᱟᱜᱼᱟ᱾ ᱟᱫᱚ ᱚᱱᱠᱟ ᱜᱮ ᱢᱤᱫᱴᱟᱝ ᱮᱴᱠᱮᱴᱚᱬᱮ ᱱᱚᱰᱮ ᱧᱮᱞ ᱟᱠᱟᱱᱟ, ᱱᱩᱠᱤᱱ ᱡᱟᱦᱟᱸ ᱞᱮᱠᱟ ᱠᱤᱱ ᱞᱟᱹᱭᱮᱜᱼᱟ ᱡᱮ ᱱᱚᱰᱮ ᱯᱟᱱ ᱡᱚ ᱦᱟᱸᱜ ᱠᱤᱱ ᱮᱢᱟᱜ ᱠᱤᱱ ᱫᱚ, ᱚᱱᱟᱨᱮ ᱪᱮᱫ ᱠᱤᱱ ᱢᱮᱥᱟ ᱞᱮᱜᱼᱟ ᱥᱮ ᱵᱟᱝᱟ ᱚᱱᱟ ᱢᱟ ᱱᱩᱠᱤᱱ ᱵᱟᱹᱠᱤᱱ ᱧᱮᱞ ᱠᱟᱜᱼᱟ, ᱢᱮᱱᱠᱷᱟᱱ ᱡᱚᱢ ᱛᱟᱭᱚᱢ ᱱᱩᱠᱤᱱ ᱟᱫᱚ ᱵᱟᱹᱠᱤᱱ ᱴᱷᱤᱠᱟᱹ ᱠᱟᱜᱼᱟ ᱡᱮ ᱪᱮᱫ ᱞᱤᱧ ᱪᱤᱠᱟᱹᱭᱮᱜᱼᱟ, ᱢᱟᱱᱮ ᱩᱱᱤ ᱠᱚᱲᱟ ᱡᱟᱦᱟᱱᱟᱜ ᱮ ᱞᱟᱹᱭ ᱠᱟᱜᱼᱟᱭ ᱚᱱᱠᱟ ᱠᱤᱱ ᱠᱟᱹᱢᱤ ᱠᱟᱜᱼᱟ᱾ ᱛᱚ ᱴᱷᱤᱠ ᱜᱮᱭᱟ, ᱢᱟᱲᱟᱝ ᱥᱮᱫ ᱵᱚᱱ ᱟᱸᱡᱚᱢᱟ᱾ ᱛᱚ ᱚᱱᱟ ᱠᱟᱛᱷᱟ ᱠᱟᱹᱴᱤᱡ ᱤᱧ ᱞᱟᱹᱭ ᱥᱚᱫᱚᱨ ᱠᱮᱜᱼᱟ᱾ ᱱᱚᱰᱮ ᱦᱟᱸᱜ ᱢᱩᱦᱱᱤ ᱠᱟᱛᱷᱟ ᱱᱩᱠᱤᱱ ᱦᱚᱸᱠᱤᱱ ᱞᱟᱹᱭᱮᱜᱼᱟ, ᱚᱱᱟ ᱫᱚ ᱢᱩᱦᱱᱤ ᱠᱟᱱ ᱜᱮᱭᱟ, ᱛᱟᱭᱚᱢ ᱵᱤᱫᱟᱹᱞ ᱚᱱᱟ ᱫᱚ ᱵᱟᱲᱟᱭᱮᱱᱟ᱾ ᱟᱪᱪᱷᱟ, ᱯᱟᱱᱮ ᱮᱢᱟᱜ ᱵᱤᱱᱟᱭ, ᱤᱱᱟᱹ ᱛᱟᱭᱚᱢ ᱪᱮᱫ ᱪᱤᱠᱟᱹᱭᱮᱱᱟ? ᱤᱱᱟᱹ ᱛᱟᱭᱚᱢ ᱢᱟ ᱢᱤᱛᱟᱹᱧ ᱠᱟᱱᱟ, "ᱤᱧ ᱫᱚ ᱰᱟᱺᱜᱩᱣᱟᱹ ᱠᱚᱲᱟ ᱠᱟᱹᱱᱟᱹᱧ, ᱟᱢ ᱢᱟ ᱵᱟᱹᱦᱩ ᱠᱩᱲᱤ ᱠᱟᱱᱟᱢ, ᱵᱟᱨᱭᱟ ᱛᱟᱢᱟ ᱠᱤᱱ ᱜᱤᱫᱽᱨᱟᱹ, ᱪᱚᱧ ᱤᱫᱤ ᱢᱮᱭᱟ᱾" ᱟᱪᱪᱷᱟ, ᱟᱨ ᱢᱟ ᱪᱮᱫ ᱦᱚᱸ ᱤᱧ ᱦᱚᱸ ᱚᱸᱰᱮ ᱵᱟᱹᱧ ᱞᱟᱹᱭ ᱫᱟᱲᱮᱭᱟᱜ ᱠᱟᱱᱟ, ᱪᱮᱫ ᱦᱚᱸ ᱟᱫᱚ ᱵᱟᱹᱵᱤᱱ ᱞᱟᱹᱭ ᱫᱟᱲᱮᱭᱟᱜ ᱠᱟᱱᱟ᱾ ᱪᱮᱫ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱟᱹᱵᱤᱱᱟᱜ ᱢᱚᱱᱮ ᱟᱡ ᱚᱠᱟ ᱥᱮᱱᱮ ᱞᱟᱹᱭᱮᱜᱼᱟ, ᱚᱱᱛᱮ ᱜᱮ ᱵᱤᱱ ᱦᱩᱣᱟᱜ ᱠᱟᱱ ᱛᱟᱦᱮᱸᱫ᱾ ᱚᱱᱛᱮ ᱜᱮᱞᱤᱧ ᱦᱩᱣᱟᱜ ᱠᱟᱱ ᱛᱟᱦᱮᱸᱫ᱾ ᱟᱡ ᱚᱠᱟ ᱥᱮᱱ ᱜᱮ ᱞᱟᱹᱭ ᱟᱹᱞᱤᱧ ᱠᱟᱱᱟ, ᱚᱱᱛᱮ ᱜᱮᱞᱤᱧ ᱪᱟᱞᱟᱜ ᱠᱟᱱᱟ᱾ ᱟᱪᱪᱷᱟ᱾ ᱛᱟᱨᱯᱚᱨᱮ ᱚᱲᱟᱜ ᱤᱫᱤ ᱠᱮᱫ ᱞᱤᱧᱟᱭ᱾ ᱟᱪᱪᱷᱟ᱾ ᱚᱲᱟᱜ ᱤᱫᱤ ᱠᱟᱛᱮ ᱚᱱᱟ ᱢᱟᱨᱮᱰᱤᱦᱤ? ᱦᱚᱸ, ᱢᱟᱨᱮᱰᱤᱦᱤ ᱫᱚ ᱵᱟᱭ ᱤᱫᱤ ᱟᱠᱟᱫ ᱞᱤᱧᱟ, ᱤᱭᱟᱹ ᱤᱫᱤ ᱟᱠᱟᱫ ᱞᱤᱧᱟ, ᱨᱤᱝᱯᱟᱫᱟ᱾ ᱟᱪᱪᱷᱟ, ᱨᱤᱝᱯᱟᱫᱟ᱾ ᱦᱳᱭ, ᱨᱤᱝᱯᱟᱫᱟ ᱨᱮ ᱟᱡ ᱦᱚᱯᱚᱱ ᱟᱭᱳ ᱟᱨ ᱟᱡ ᱠᱟᱠᱟ ᱢᱮᱱᱟᱜ ᱠᱤᱱᱟ᱾ ᱛᱟᱨᱯᱚᱨᱮ ᱚᱸᱰᱮ ᱤᱫᱤ ᱟᱠᱟᱫ ᱞᱤᱧᱟ, ᱚᱸᱰᱮ ᱜᱮ ᱚᱲᱟᱜ ᱨᱮ ᱥᱤᱧ ᱯᱚᱴᱚᱢ ᱟᱠᱟᱫ ᱞᱤᱧᱟ, ᱚᱲᱟᱜ ᱠᱷᱚᱱ ᱦᱚᱸ ᱵᱟᱭ ᱚᱰᱚᱠ ᱦᱚᱪᱚ ᱟᱹᱞᱤᱧ ᱠᱟᱱᱟ᱾ ᱵᱟᱭ ᱚᱰᱚᱠ ᱦᱚᱪᱚ ᱟᱹᱞᱤᱧ ᱠᱟᱱᱟ, ᱠᱤᱪᱷᱩ ᱫᱤᱱ ᱦᱩᱭᱮᱱᱟ, ᱵᱟᱭ ᱚᱰᱚᱠ ᱦᱚᱪᱚ ᱟᱹᱞᱤᱧ ᱠᱟᱱᱟ᱾ ᱚᱲᱟᱜ ᱨᱮ ᱦᱚᱲ ᱦᱚᱸ ᱵᱟᱠᱚ ᱛᱟᱦᱮᱸ ᱞᱮᱱᱟ, ᱟᱡ ᱫᱚ ᱪᱟᱞᱟᱣ ᱞᱮᱱᱟ᱾ ᱟᱪᱪᱷᱟ, ᱯᱷᱳᱱ ᱛᱟᱦᱮᱸ ᱠᱟᱱᱟ ᱟᱹᱵᱤᱱ ᱴᱷᱮᱱ? ᱦᱚᱸ, ᱯᱷᱳᱱ ᱟᱨ ᱛᱟᱦᱮᱸ ᱵᱟᱹᱵᱤᱱ ᱞᱮᱱᱟ᱾ ᱯᱷᱳᱱ ᱞᱮᱜᱼᱟ ᱱᱩᱠᱩ ᱴᱷᱮᱱ? ᱯᱷᱳᱱ ᱦᱚᱸ ᱵᱟᱭ ᱥᱟᱵ ᱦᱚᱪᱚᱣᱟᱹᱧ ᱠᱟᱱᱟ, ᱯᱷᱳᱱ ᱠᱚᱭ ᱛᱟᱣᱟᱜ ᱨᱟᱹᱯᱩᱫ ᱟᱠᱟᱫ ᱛᱤᱧᱟᱹ᱾ ᱤᱧ ᱫᱟᱫᱟ ᱛᱟᱠᱚ ᱠᱚ ᱯᱷᱳᱱᱮᱜᱼᱟ, ᱵᱟᱨᱮᱢᱵᱟᱨ ᱠᱚ ᱯᱷᱳᱱᱮᱜᱼᱟ᱾ ᱵᱟᱨᱭᱟ ᱜᱤᱫᱽᱨᱟᱹ ᱵᱟᱹᱜᱤ ᱦᱚᱴᱚ ᱠᱟᱛᱮᱧ ᱪᱟᱞᱟᱣ ᱟᱠᱟᱱᱟ᱾ ᱤᱧ ᱫᱟᱫᱟ ᱛᱟᱠᱚ ᱢᱟᱠᱚ ᱪᱤᱱᱛᱟᱹᱜ ᱠᱟᱱᱟ ᱡᱮ ᱚᱠᱟᱨᱮ ᱪᱟᱞᱟᱣ ᱮᱱᱟᱭ, ᱥᱮ ᱠᱚ ᱜᱚᱡ ᱠᱮᱫᱮᱭᱟ ᱠᱚ, ᱥᱮ ᱠᱚ ᱪᱤᱠᱟᱹ ᱠᱮᱫᱮᱭᱟ᱾ ᱚᱱᱟ ᱠᱷᱟᱹᱛᱤᱨ ᱛᱮ ᱤᱧ ᱫᱟᱫᱟ ᱛᱟᱠᱚ ᱦᱚᱸ ᱫᱤᱱ ᱥᱟᱨᱟ ᱠᱚ ᱯᱷᱳᱱᱮᱜᱼᱟ᱾ ᱯᱷᱳᱱ ᱠᱷᱟᱹᱛᱤᱨ ᱛᱮ ᱛᱟᱣᱟᱜ ᱨᱟᱹᱯᱩᱫ ᱠᱮᱜᱼᱟ, ᱚᱱᱟ ᱯᱷᱳᱱ ᱦᱚᱸ ᱵᱟᱭ ᱥᱟᱵ ᱦᱚᱪᱚ ᱟᱹᱫᱤᱧᱟ᱾ ᱟᱪᱪᱷᱟ, ᱟᱪᱪᱷᱟ᱾ ᱟᱨ ᱡᱩᱫᱤ ᱥᱟᱵᱮᱫ ᱠᱷᱟᱱ ᱫᱚ ᱟᱡ ᱜᱮ ᱨᱤᱥᱤᱵᱷᱮᱜᱼᱟ, ᱟᱡ ᱜᱮ ᱨᱚᱯᱚᱲᱚᱜ ᱠᱟᱱᱟ, ᱦᱟᱸᱰᱮ ᱞᱟᱜᱟᱣ ᱠᱟᱱ, ᱦᱟᱸᱰᱮ ᱞᱟᱜᱟᱣ ᱠᱟᱱᱟ, ᱚᱱᱟ ᱠᱚᱭ ᱞᱟᱹᱭ ᱟᱠᱚ ᱠᱟᱱᱟ᱾ ᱟᱨ ᱤᱧ ᱢᱟ ᱵᱟᱭ ᱥᱟᱵ ᱦᱚᱪᱚᱧ ᱠᱟᱱᱟ ᱯᱷᱳᱱ ᱦᱚᱸ᱾ ᱚᱱᱟ ᱮᱫᱽᱨᱚ ᱛᱮ ᱩᱱᱤ ᱫᱚ ᱛᱟᱣᱟᱜ ᱨᱟᱹᱯᱩᱫ ᱟᱠᱟᱫ ᱛᱤᱧᱟᱹ ᱯᱷᱳᱱ ᱦᱚᱸ᱾ ᱛᱟᱨᱯᱚᱨᱮ ᱯᱷᱳᱱ ᱠᱚᱭ ᱛᱟᱣᱟᱜ ᱨᱟᱹᱯᱩᱫ ᱟᱠᱟᱫ ᱛᱤᱧᱟᱹ, ᱚᱲᱟᱜ ᱵᱷᱤᱛᱨᱤ ᱥᱤᱧ ᱯᱚᱴᱚᱢ ᱟᱠᱟᱫᱤᱧᱟ ᱟᱨ ᱚᱸᱰᱮ ᱜᱮ ᱫᱟᱠᱟ ᱠᱚᱠᱚ ᱮᱢ ᱟᱠᱟᱫᱤᱧᱟ ᱟᱨ ᱚᱲᱟᱜ ᱠᱷᱚᱱ ᱜᱮ ᱵᱟᱠᱚ ᱚᱰᱚᱠ ᱦᱚᱪᱚᱣᱟᱹᱧ ᱛᱟᱦᱮᱸᱫ᱾ ᱡᱩᱫᱤ ᱡᱟᱦᱟᱸ ᱥᱮᱱ ᱤᱧ ᱪᱟᱞᱟᱜᱼᱟ ᱢᱮᱱᱠᱷᱟᱱ ᱩᱱᱤ ᱠᱚᱲᱟ ᱜᱮ ᱯᱟᱸᱡᱟ ᱤᱫᱤᱧᱟ ᱟᱨ ᱯᱟᱸᱡᱟ ᱠᱷᱟᱹᱲᱤᱧᱟ᱾ ᱟᱪᱪᱷᱟ, ᱡᱟᱦᱟᱸ ᱥᱮᱫ ᱚᱰᱚᱠᱮᱱ ᱢᱟᱱᱮ ᱯᱟᱸᱡᱟ ᱤᱫᱤ, ᱯᱟᱸᱡᱟ ᱠᱷᱟᱹᱲ᱾ ᱯᱟᱸᱡᱟ ᱠᱷᱟᱹᱲᱤᱧᱟ᱾ ᱟᱪᱪᱷᱟ, ᱚᱸᱰᱮ ᱠᱷᱚᱡ ᱦᱟᱸᱜ ᱡᱟᱦᱟᱸ ᱛᱤᱥ ᱦᱟᱸᱜ ᱵᱤᱱ ᱦᱮᱡ ᱮᱱᱟ, ᱚᱠᱟ ᱞᱮᱠᱟ ᱛᱮᱵᱤᱱ ᱦᱮᱡ ᱮᱱᱟ, ᱚᱱᱟ ᱠᱟᱛᱷᱟ ᱠᱟᱹᱴᱤᱡ ᱞᱟᱹᱭ ᱩᱱᱤ ᱫᱚ ᱪᱟᱞᱟᱣ ᱞᱮᱱᱟᱭ ᱢᱮᱨᱚᱢ ᱜᱩᱯᱤ᱾ ᱟᱨ ᱟᱡ ᱦᱚᱯᱚᱱ ᱟᱭᱳ ᱛᱟᱹᱠᱤᱱ ᱫᱚᱠᱤᱱ ᱪᱟᱞᱟᱣ ᱞᱮᱱᱟ ᱰᱟᱠᱛᱚᱨ ᱠᱷᱟᱱᱟ᱾ ᱟᱨ ᱤᱧ ᱫᱚ ᱚᱲᱟᱜ ᱨᱤᱧ ᱥᱤᱧ ᱯᱚᱴᱚᱢ ᱦᱚᱴᱚ ᱠᱟᱹᱫᱤᱧ ᱛᱟᱦᱮᱸᱫ᱾ ᱛᱟᱨᱯᱚᱨᱮ ᱠᱷᱩᱵ ᱫᱟᱜ ᱡᱚᱢ ᱩᱥᱩᱨ ᱠᱤᱫᱤᱧᱟ, ᱠᱷᱩᱵ ᱡᱳᱨᱤᱧ ᱜᱟᱨᱡᱟᱣᱮᱱᱟ᱾ ᱞᱟᱹᱭᱮᱫᱟᱹᱧ, "ᱡᱷᱤᱡ ᱤᱧ ᱯᱮ, ᱡᱷᱤᱡ ᱤᱧ ᱯᱮ", ᱠᱷᱩᱵ ᱤᱧ ᱦᱩᱨᱤ ᱠᱮᱜᱼᱟ᱾ ᱛᱟᱨᱯᱚᱨᱮ ᱚᱸᱰᱮ ᱟᱹᱛᱩ ᱨᱮᱱ ᱵᱩᱰᱷᱤ ᱠᱚᱠᱚ ᱛᱟᱦᱮᱸ ᱞᱮᱱᱟ᱾ ᱟᱫᱚ ᱥᱩᱨ ᱥᱩᱨ ᱚᱲᱟᱜ ᱢᱮᱱᱟᱜᱼᱟ ᱟᱹᱱᱤᱡ, ᱟᱹᱛᱩ ᱨᱮᱱ ᱵᱩᱰᱷᱤ ᱠᱚᱠᱚ ᱪᱟᱞᱟᱣᱮᱱ ᱛᱮᱠᱚ ᱡᱷᱤᱡ ᱟᱹᱫᱤᱧᱟ᱾ ᱡᱷᱤᱡ ᱟᱹᱫᱤᱧ ᱛᱮᱠᱚ ᱢᱤᱛᱟᱹᱧ ᱠᱟᱱᱟ, "ᱪᱮᱫᱟᱜ ᱟᱢ ᱫᱚᱠᱚ ᱥᱤᱧ ᱯᱚᱴᱚᱢ ᱟᱠᱟᱫ ᱢᱮᱭᱟ?" ᱢᱮᱱᱫᱟ, "ᱤᱧ ᱢᱟ ᱪᱮᱫᱟᱜ ᱠᱚ ᱥᱤᱧ ᱯᱚᱴᱚᱢ ᱟᱠᱟᱫᱤᱧᱟ, ᱱᱚᱜᱼᱚᱭ ᱛᱤᱥ ᱨᱤᱧ ᱦᱮᱡ ᱟᱠᱟᱱᱟ, ᱫᱤᱱ ᱜᱮᱠᱚ ᱥᱤᱧ ᱯᱚᱴᱚᱢ ᱠᱟᱹᱧ ᱠᱟᱱᱟ, ᱚᱲᱟᱜ ᱠᱷᱚᱱ ᱜᱮ ᱵᱟᱠᱚ ᱚᱰᱚᱠ ᱦᱚᱪᱚᱣᱟᱹᱧ ᱠᱟᱱᱟ᱾" ᱛᱟᱨᱯᱚᱨᱮ ᱟᱫᱚ ᱴᱟᱹᱴᱤ ᱫᱩᱣᱟᱹᱨ ᱥᱮᱱ ᱚᱰᱚᱠ ᱠᱤᱫᱤᱧᱟ ᱠᱤᱱ᱾ ᱛᱟᱨᱯᱚᱨᱮ ᱚᱰᱚᱠ ᱠᱤᱫᱤᱧ ᱛᱮᱠᱤᱱ ᱴᱟᱹᱴᱤ ᱫᱩᱣᱟᱹᱨ ᱥᱮᱱ ᱞᱤᱧ ᱚᱰᱚᱠᱚᱜᱼᱟ ᱢᱮᱱᱛᱮ, ᱚᱸᱰᱮ ᱴᱟᱹᱴᱤ ᱦᱚᱸᱠᱚ ᱪᱟᱹᱵᱤ ᱟᱠᱟᱫᱼᱟ᱾ ᱛᱟᱨᱯᱚᱨᱮ ᱠᱩᱰᱟᱹᱢ ᱥᱮᱱ ᱛᱮᱞᱤᱧ ᱚᱰᱚᱠ ᱮᱱᱛᱮ, ᱛᱟᱨᱯᱚᱨᱮ ᱞᱤᱧ ᱦᱮᱡ ᱮᱱᱟ᱾ ᱛᱟᱨᱯᱚᱨᱮ ᱦᱮᱡ ᱠᱟᱛᱮ ᱩᱱᱠᱩ ᱵᱩᱰᱷᱤ ᱠᱚ ᱜᱟᱞᱢᱟᱨᱟᱣ ᱟᱹᱫᱤᱧᱟ ᱡᱮ, "ᱟᱢ ᱫᱚ ᱛᱤᱥ ᱨᱮᱢ ᱦᱮᱡ ᱟᱠᱟᱱᱟ?" ᱟᱫᱚᱧ ᱞᱟᱹᱭᱟ, "ᱤᱧ ᱢᱟ ᱟᱹᱰᱤ ᱫᱤᱱ ᱨᱤᱧ ᱦᱮᱡ ᱟᱠᱟᱱᱟ, ᱟᱨ ᱚᱲᱟᱜ ᱠᱷᱚᱱ ᱜᱮ ᱵᱟᱠᱚ ᱚᱰᱚᱠ ᱦᱚᱪᱚᱧᱟ, ᱫᱤᱱ ᱥᱟᱨᱟ ᱚᱲᱟᱜ ᱨᱮᱠᱚ ᱥᱤᱧ ᱯᱚᱴᱚᱢ ᱠᱟᱹᱧᱟ᱾ ᱟᱪᱪᱷᱟ᱾ ᱚᱲᱟᱜ ᱜᱮ ᱵᱟᱠᱚ ᱚᱰᱚᱠ ᱦᱚᱪᱚᱣᱟᱹᱧᱟ᱾" ᱛᱟᱨᱯᱚᱨᱮ ᱟᱫᱚ ᱩᱱᱠᱩ ᱵᱩᱰᱷᱤ ᱠᱚ ᱞᱟᱹᱭᱮᱜᱼᱟ ᱠᱚ, "ᱱᱩᱠᱩ ᱦᱚᱲ ᱫᱚᱠᱚ ᱚᱱᱠᱟᱱ ᱜᱮᱭᱟ, ᱟᱨ ᱱᱩᱭ ᱠᱚᱲᱟ ᱦᱚᱸᱭ ᱚᱱᱠᱟᱱ ᱜᱮᱭᱟ᱾" ᱚ, ᱚᱸᱰᱮ ᱜᱮ ᱦᱟᱸᱜ ᱠᱚ ᱞᱟᱹᱭᱮᱜᱼᱟ᱾ ᱦᱳᱭ, ᱢᱟᱱᱮ ᱩᱱᱤ ᱠᱚᱲᱟ ᱦᱚᱸᱭ ᱚᱱᱠᱟᱱ ᱜᱮᱭᱟ, ᱢᱟᱱᱮ ᱪᱮᱫ, ᱢᱟᱱᱮ ᱩᱱᱤ ᱫᱚᱭ ᱵᱟᱯᱞᱟ ᱞᱮᱱᱟᱭ ᱥᱮ ᱰᱟᱺᱜᱩᱣᱟᱹ ᱜᱮᱭᱟ? ᱩᱱᱤ ᱫᱚ ᱰᱟᱺᱜᱩᱣᱟᱹ ᱜᱮ ᱞᱟᱹᱭᱚᱜᱚᱜ ᱠᱟᱱᱟ, ᱰᱟᱺᱜᱩᱣᱟᱹ ᱜᱮᱭᱟ᱾ ᱟᱫᱚ ᱩᱱᱠᱩ ᱪᱮᱫ ᱟᱹᱛᱩ ᱦᱚᱲ ᱪᱮᱫ ᱠᱚ ᱞᱟᱹᱭᱮᱜᱼᱟ? ᱩᱱᱠᱩ ᱢᱟᱱᱮ ᱠᱚ ᱠᱷᱟᱨᱟᱯ ᱧᱚᱜ ᱜᱮᱭᱟ ᱥᱮ ᱪᱮᱫ? ᱠᱷᱟᱨᱟᱯ ᱧᱚᱜ ᱜᱮᱭᱟ ᱠᱚ ᱩᱱᱠᱩ ᱫᱚ᱾ ᱵᱚᱫᱢᱟᱥ ᱫᱷᱟᱨᱟ ᱜᱮᱭᱟ ᱠᱚ᱾ ᱵᱚᱫᱢᱟᱥ ᱫᱷᱟᱨᱟ ᱧᱚᱜ ᱜᱮᱭᱟ, ᱠᱚᱲᱟᱭ ᱵᱚᱫᱢᱟᱥ ᱜᱮᱭᱟ᱾ ᱠᱚᱲᱟᱭ ᱵᱚᱫᱢᱟᱥ ᱜᱮᱭᱟ᱾ ᱦᱳᱭ᱾ ᱛᱟᱯᱚᱨᱮ? ᱟᱫᱚ ᱩᱱᱠᱩ ᱵᱩᱲᱦᱤ ᱠᱚ ᱢᱤᱛᱟᱹᱧ ᱠᱟᱱᱟ, ᱞᱟᱹᱭᱮᱫᱼᱟ ᱠᱚ, "ᱤᱭᱟᱹ, ᱪᱤᱠᱟᱹᱛᱮᱢ ᱦᱮᱡ ᱟᱠᱟᱱᱟ ᱟᱨ ᱚᱠᱟ ᱨᱤᱱᱤᱡ ᱵᱟᱹᱦᱩ ᱠᱩᱲᱤ ᱠᱟᱱᱟᱢ?" ᱟᱫᱚᱧ ᱢᱮᱛᱟ ᱠᱚ ᱠᱟᱱᱟ, "ᱤᱧ ᱫᱚ ᱠᱟᱛᱷᱟᱱ ᱟᱞᱰᱤᱦᱟᱹ ᱨᱤᱱᱤᱡ ᱵᱟᱹᱦᱩ ᱠᱩᱲᱤ ᱠᱟᱹᱱᱟᱹᱧ ᱟᱨ ᱟᱞᱮ ᱚᱲᱟᱜ ᱫᱚ ᱚᱢᱚᱨᱫᱟ᱾ ᱟᱨ ᱤᱧ ᱪᱤᱠᱟᱹᱛᱤᱧ ᱦᱮᱡ ᱟᱠᱟᱱᱟ, ᱪᱤᱠᱟᱹᱛᱮ ᱵᱟᱝᱟ, ᱤᱧ ᱦᱚᱸ ᱱᱤᱛᱚᱜ ᱫᱚ ᱵᱚᱦᱚᱜ ᱦᱚᱸ ᱵᱟᱭ ᱠᱟᱹᱢᱤ ᱛᱤᱧᱟᱹ, ᱪᱮᱫ ᱤᱧ ᱞᱟᱹᱭ ᱟᱯᱮᱭᱟ, ᱪᱮᱫ ᱫᱚ ᱵᱟᱹᱧ ᱞᱟᱹᱭ ᱟᱯᱮᱭᱟ᱾ ᱛᱟᱨᱯᱚᱨᱮ ᱤᱱᱟᱹᱠᱷᱟᱱ ᱟᱫᱚ ᱠᱚ ᱢᱤᱛᱟᱹᱧ ᱠᱟᱱᱟ, ᱦᱳᱭ, ᱡᱟᱦᱟᱸ ᱦᱩᱭ ᱠᱟᱱᱟ, ᱦᱩᱭ ᱠᱟᱱᱟ, ᱚᱲᱟᱜ ᱨᱮ ᱦᱚᱲ ᱢᱟ ᱵᱟᱹᱪᱩᱜ ᱠᱚᱣᱟ᱾ 5 ᱴᱟᱠᱟ ᱵᱚᱥ ᱨᱮᱞᱮ ᱫᱮᱡ ᱜᱚᱫ ᱠᱚᱣᱟ, ᱵᱚᱥ ᱵᱷᱟᱲᱟ ᱯᱩᱭᱥᱟᱹ ᱠᱚ ᱢᱮᱱᱟᱜ ᱛᱟᱢᱟ ᱥᱮ ᱵᱟᱝ? ᱵᱟᱝᱟ, ᱵᱟᱹᱪᱩᱜ ᱟᱱ ᱛᱤᱧᱟᱹ᱾ ᱟᱫᱚ ᱠᱚ ᱢᱤᱛᱟᱹᱧ ᱠᱟᱱᱟ, ᱤᱭᱟᱹ, ᱛᱚᱵᱮ ᱵᱚᱥ ᱵᱷᱟᱲᱟ ᱯᱩᱭᱥᱟᱹ ᱞᱮ ᱮᱢᱟᱢ ᱠᱟᱱᱟ, ᱫᱮᱡ ᱜᱚᱫ ᱠᱟᱢᱟᱞᱮ, ᱟᱨ ᱱᱚᱣᱟ ᱵᱚᱥ ᱛᱮᱞᱮ ᱫᱮᱡ ᱜᱚᱫ ᱠᱟᱱᱟ, ᱪᱟᱞᱟᱜ ᱢᱮ᱾ ᱟᱪᱪᱷᱟ᱾ ᱛᱟᱨᱯᱚᱨᱮ 5 ᱴᱟᱠᱟ ᱵᱚᱥ ᱨᱮᱠᱚ ᱫᱮᱡ ᱜᱚᱫ ᱠᱟᱹᱫᱤᱧᱟ, ᱨᱤᱝᱯᱟᱫᱟ ᱠᱚᱨᱮ, ᱨᱤᱝᱯᱟᱫᱟ ᱪᱷᱚᱠ ᱨᱮᱠᱚ ᱫᱮᱡ ᱜᱚᱫ ᱠᱟᱹᱫᱤᱧᱟ, ᱦᱮᱡ ᱮᱱᱟᱹᱧ ᱚᱢᱚᱨᱫᱟ, ᱚᱢᱚᱨᱫᱟ ᱠᱷᱚᱱ ᱫᱩᱥᱨᱟᱹ ᱵᱚᱥ ᱥᱟᱵ ᱠᱟᱛᱮ ᱤᱧ ᱫᱚ ᱛᱚᱠᱚᱲᱟᱧ ᱦᱮᱡ ᱮᱱᱟ᱾ ᱟᱪᱪᱷᱟ, ᱟᱪᱪᱷᱟ᱾ ᱚ ᱦᱚᱸ᱾ ᱛᱚ ᱱᱚᱝᱠᱟ ᱠᱟᱛᱷᱟ ᱵᱟ? ᱟᱪᱪᱷᱟ, ᱱᱚᱜᱼᱚ ᱱᱚᱝᱠᱟ ᱵᱚᱱ ᱟᱸᱡᱚᱢ ᱠᱮᱜᱼᱟ, ᱢᱟᱱᱮ ᱱᱩᱠᱤᱱ ᱫᱚ ᱚᱸᱰᱮ ᱦᱟᱸᱜ ᱵᱚᱥ ᱥᱟᱵ ᱠᱟᱛᱮᱫ ᱚᱱᱟ ᱟᱹᱛᱩ ᱠᱷᱚᱡ ᱦᱟᱸᱜ ᱩᱱᱠᱩ ᱵᱩᱰᱷᱤ ᱮᱨᱟ ᱟᱨ ᱵᱟᱝ ᱟᱭᱳ ᱦᱚᱲ ᱛᱟᱠᱚ ᱚᱸᱰᱮ ᱠᱷᱚᱡ ᱦᱟᱸᱜ ᱠᱚ ᱨᱮᱥᱠᱤᱭᱩ ᱠᱟᱜ ᱠᱤᱱᱟ, ᱢᱟᱱᱮ ᱚᱸᱰᱮ ᱦᱟᱸᱜ ᱠᱷᱚᱡ ᱦᱟᱸᱜ ᱵᱚᱥ ᱨᱮ ᱫᱮᱡ ᱠᱟᱛᱮᱫ ᱦᱟᱸᱜ ᱱᱩᱠᱤᱱ ᱦᱟᱸᱜ ᱱᱚᱛᱮ ᱠᱤᱱ ᱥᱮᱴᱮᱨ ᱟᱠᱟᱱᱟ᱾ ᱛᱚ ᱤᱱᱟᱹ ᱛᱟᱭᱚᱢ ᱦᱟᱸᱜ ᱱᱩᱠᱤᱱ ᱵᱤᱱ ᱯᱷᱳᱱᱟᱜ ᱠᱤᱱᱟ ᱥᱮ ᱪᱮᱫ? ᱥᱮ ᱟᱢᱮᱢ ᱯᱷᱳᱱ ᱟᱫᱮᱭᱟ? ᱤᱧ ᱫᱚ ᱵᱟᱹᱧ ᱯᱷᱳᱱ ᱵᱟᱲᱟ ᱠᱟᱱᱟ, ᱥᱩᱭᱤᱪ ᱚᱯᱷ ᱜᱮ ᱛᱟᱦᱮᱸ ᱠᱟᱱᱟ᱾ ᱦᱳᱭ, ᱪᱤᱠᱟᱹᱛᱮ ᱵᱟᱰᱟᱭ ᱠᱮᱜᱼᱟ ᱦᱮᱡ ᱟᱠᱟᱱᱟᱭ ᱢᱮᱱᱛᱮ? ᱟᱫᱚ ᱦᱟᱱᱮ ᱥᱟᱲᱜᱮᱱ ᱛᱟᱹᱠᱤᱱ ᱜᱮᱠᱤᱱ ᱯᱷᱳᱱ ᱟᱫᱤᱧᱟ, ᱵᱟᱝᱟ ᱡᱮ ᱮᱱ ᱦᱤᱞᱳᱜ ᱫᱚ ᱦᱮᱡ ᱟᱠᱟᱱᱟ᱾ ᱚ ᱦᱚᱸ᱾ ᱦᱮᱡ ᱮᱱᱟ, ᱭᱟ, ᱱᱩᱭ ᱢᱟ ᱦᱮᱡ ᱮᱱ ᱫᱚ᱾ ᱦᱮᱸ, ᱦᱮᱸ᱾ ᱟᱫᱚᱧ ᱢᱮᱛᱟ ᱠᱮᱫ, ᱚᱠᱟᱛᱮ ᱦᱮᱡ ᱮᱱᱟ? ᱦᱮᱸ, ᱦᱮᱸ᱾ ᱪᱮᱫ ᱵᱤᱥᱚᱭ ᱫᱚ ᱦᱮᱡ ᱮᱱᱟ? ᱱᱩᱭ ᱢᱟ ᱡᱟᱶᱟᱭ ᱟᱠᱟᱱ, ᱪᱮᱫ ᱵᱤᱥᱚᱭ ᱫᱚ ᱦᱤᱡᱩᱜ ᱠᱟᱱᱟ? ᱵᱟᱭ ᱛᱟᱦᱮᱸ ᱞᱮᱱᱟ ᱡᱟᱶᱟᱭ ᱚᱲᱟᱜ ᱨᱮᱜᱮ, ᱪᱮᱫᱟᱜ, ᱪᱮᱫ ᱵᱤᱥᱚᱭ ᱦᱮᱡ ᱮᱱᱟ? ᱟᱫᱚᱭ ᱞᱟᱹᱭᱟ, ᱵᱟᱝ ᱠᱟᱛᱷᱟ, ᱱᱩᱭ ᱢᱟ ᱞᱟᱹᱭᱟᱹᱧ ᱠᱟᱱᱟ ᱡᱮ ᱱᱚᱝᱠᱟ ᱱᱚᱝᱠᱟ ᱯᱷᱳᱱ ᱠᱟᱛᱮ ᱞᱟᱹᱭᱟᱹᱧ ᱠᱟᱱᱟ ᱡᱮ ᱱᱚᱝᱠᱟ ᱟᱯᱮ ᱵᱚᱝᱥᱚ ᱨᱮᱜᱮ ᱱᱚᱜᱼᱚ ᱱᱚᱝᱠᱟ ᱠᱚ ᱥᱤᱧ ᱯᱚᱴᱚᱢ ᱟᱠᱟᱫᱟ, ᱱᱚᱜᱼᱚ ᱱᱚᱝᱠᱟ ᱠᱚ ᱤᱭᱟᱹ ᱟᱠᱟᱫᱟ, ᱡᱚᱵᱚᱨᱫᱚᱥ ᱟᱠᱟᱫᱮᱭᱟ ᱠᱚ, ᱠᱤᱰᱱᱮᱯ ᱠᱟᱛᱮ ᱠᱚ ᱤᱫᱤ ᱟᱠᱟᱫᱟ, ᱱᱚᱣᱟ ᱫᱚ ᱪᱮᱫ ᱞᱮᱠᱟ ᱵᱤᱱ ᱵᱩᱡᱷᱟᱹᱣᱮᱫᱼᱟ? ᱤᱧ ᱦᱚᱸ ᱤᱱᱟᱹ ᱠᱷᱟᱱ ᱵᱤᱨᱚᱠᱛᱚ ᱜᱤᱧ ᱵᱩᱡᱷᱟᱹᱣᱮᱫᱼᱟ᱾ ᱤᱱᱟᱹ ᱛᱟᱭᱚᱢ ᱦᱟᱸᱜ? ᱤᱱᱟᱹ ᱛᱟᱭᱚᱢ ᱫᱚ ᱟᱫᱚ ᱯᱷᱳᱱ ᱠᱟᱛᱮ ᱱᱚᱝᱠᱟ ᱡᱳᱜᱟᱡᱳᱜᱽ ᱦᱩᱭᱮᱱᱟ, ᱟᱫᱚ ᱪᱮᱫ ᱞᱮᱠᱟ ᱠᱟᱛᱮᱢ ᱫᱚᱦᱚ ᱟᱠᱟᱫ, ᱥᱟᱹᱨᱤ ᱥᱮ ᱠᱷᱟᱹᱞᱤ? ᱛᱚᱵᱮ ᱡᱩᱫᱤ ᱟᱢ ᱱᱚᱣᱟ ᱡᱩᱫᱤ ᱱᱚᱝᱠᱟ ᱠᱟᱛᱮ ᱠᱚ ᱤᱫᱤ ᱟᱠᱟᱫ ᱢᱟ ᱫᱤᱥᱚᱢ ᱦᱚᱲ ᱥᱟᱢᱱᱟ ᱨᱮ ᱱᱚᱣᱟ ᱯᱨᱚᱢᱟᱬ ᱛᱟᱢ, ᱛᱚᱵᱮ ᱱᱟᱧ ᱫᱚᱦᱚ ᱨᱩᱣᱟᱹᱲ ᱢᱮᱭᱟ, ᱵᱟᱠᱷᱟᱱ ᱵᱟᱹᱧ ᱫᱚᱦᱚ ᱨᱩᱣᱟᱹᱲ ᱢᱮᱭᱟ᱾ ᱟᱪᱪᱷᱟ, ᱟᱪᱪᱷᱟ, ᱱᱚᱜᱼᱚ ᱱᱚᱝᱠᱟ ᱞᱟᱹᱭ ᱥᱚᱫᱚᱨ ᱦᱩᱭᱱᱟ᱾ ᱟᱨ ᱟᱪᱪᱷᱟ᱾ ᱡᱚᱵᱚᱨᱫᱚᱥᱛᱤ ᱜᱮ ᱫᱚᱦᱚ ᱫᱚᱭ ᱫᱚᱦᱚ ᱟᱠᱟᱫᱤᱧᱟ, ᱤᱧ ᱫᱚ ᱢᱚᱱᱮ ᱫᱚ ᱵᱟᱝ ᱛᱟᱦᱮᱸ ᱞᱮᱱ ᱛᱤᱧᱟᱹ ᱡᱟᱶᱟᱭᱚᱜ ᱞᱟᱹᱜᱤᱫ᱾ ᱚ, ᱡᱚᱵᱚᱨᱫᱚᱥᱛᱤ ᱜᱮ᱾ ᱟᱪᱪᱷᱟ, ᱤᱱᱟᱹ ᱯᱚᱨᱮ ᱦᱟᱸᱜ ᱦᱮᱡ ᱠᱟᱛᱮᱫ ᱦᱟᱸᱜ ᱛᱷᱟᱱᱟ ᱠᱚᱵᱤᱱ ᱪᱟᱞᱟᱣ ᱞᱮᱱᱟ ᱥᱮ ᱪᱮᱫ? ᱦᱚᱸ, ᱪᱟᱞᱟᱣ ᱞᱮᱱᱟᱞᱤᱧ᱾ ᱛᱷᱟᱱᱟ ᱨᱮ ᱦᱟᱸᱜ ᱪᱮᱫ ᱠᱷᱟᱹᱛᱤᱨ ᱵᱤᱱ ᱪᱟᱞᱟᱣᱟ? ᱛᱷᱟᱱᱟ ᱨᱮᱫᱚ ᱟᱡ, ᱩᱱᱤ ᱠᱚᱲᱟ ᱞᱤᱧ ᱠᱮᱥᱟᱭ ᱚ ᱦᱚᱸ, ᱩᱱᱤ ᱠᱚᱲᱟ ᱠᱮᱥ ᱵᱟᱠᱷᱨᱟ ᱛᱮ᱾ ᱟᱫᱚ ᱛᱷᱟᱱᱟ ᱵᱟᱞᱟ ᱪᱮᱫ ᱠᱚ ᱞᱟᱹᱭ ᱠᱮᱜᱼᱟ? ᱛᱷᱟᱱᱟ ᱵᱟᱞᱟ ᱪᱮᱫ ᱠᱚ ᱞᱟᱹᱭ ᱠᱮᱜᱼᱟ, ᱵᱟᱝᱟ, ᱱᱚᱣᱟ ᱫᱚ ᱤᱧ ᱠᱚ ᱠᱩᱞᱤᱧ ᱠᱟᱱᱟ, ᱟᱢ ᱮᱠᱞᱟᱢ ᱦᱮᱡ ᱟᱠᱟᱱᱟ ᱥᱮ ᱟᱨ ᱚᱠᱚᱭ ᱠᱚᱠᱚ ᱦᱮᱡ ᱟᱠᱟᱱᱟ? ᱟᱫᱚ ᱢᱮᱛᱟᱭ ᱠᱟᱱᱟ, ᱵᱟᱝᱟ, ᱤᱧ ᱮᱠᱞᱟ ᱜᱤᱧ ᱦᱮᱡ ᱟᱠᱟᱱᱟ᱾ ᱞᱟᱹᱭᱮᱫᱼᱟ, ᱚᱱᱠᱟ ᱫᱚ ᱠᱮᱥ, ᱚᱱᱠᱟ ᱫᱚ ᱵᱟᱝ ᱦᱩᱭᱩᱜᱼᱟ᱾ ᱥᱟᱹᱠᱷᱤ ᱠᱚᱠᱚ ᱫᱚᱨᱠᱟᱨᱚᱜᱼᱟ᱾ ᱥᱟᱹᱠᱷᱤ ᱠᱚᱠᱚ ᱫᱚᱨᱠᱟᱨᱚᱜᱼᱟ᱾ ᱦᱮᱸ, ᱦᱮᱸ᱾ ᱟᱨ ᱟᱢ ᱡᱟᱶᱟᱭ ᱟᱹᱜᱩᱭᱮᱢ, ᱟᱨ ᱱᱚᱣᱟ ᱫᱚ ᱞᱚᱜᱚᱱ ᱜᱮ ᱠᱮᱥ ᱫᱚᱠᱚ ᱦᱟᱛᱟᱣᱟ᱾ ᱟᱪᱪᱷᱟ, ᱟᱨ ᱵᱟᱝᱠᱷᱟᱱ ᱫᱚ ᱵᱟᱠᱚ ᱦᱟᱛᱟᱣᱟ ᱱᱚᱣᱟ ᱫᱚ᱾ ᱚ ᱦᱚᱸ, ᱢᱟᱱᱮ ᱠᱚ ᱞᱟᱹᱭᱮᱜᱼᱟ, ᱟᱢ ᱡᱟᱶᱟᱭ ᱥᱟᱞᱟᱜ ᱛᱮ ᱮᱠᱞᱟ ᱫᱚ ᱚᱠᱟ ᱞᱮᱠᱟ ᱵᱟᱝ? ᱮᱠᱞᱟ ᱫᱚ ᱚᱠᱟ ᱞᱮᱠᱟ? ᱮᱲᱮᱢ ᱞᱟᱹᱭᱮᱜᱼᱟ ᱥᱮ ᱥᱟᱹᱨᱤᱢ ᱞᱟᱹᱭᱮᱜᱼᱟ? ᱦᱳᱭ᱾ ᱟᱪᱪᱷᱟ, ᱟᱢ ᱡᱟᱢᱟᱭ ᱥᱟᱞᱟᱜ ᱛᱮ ᱦᱤᱡᱩᱜ ᱠᱷᱟᱱ ᱵᱤᱱ, ᱱᱚᱰᱮ ᱠᱮᱥ ᱵᱚᱱ ᱯᱷᱟᱭᱤᱞ ᱫᱟᱲᱮᱭᱟᱜᱼᱟ ᱡᱮ ᱩᱱᱤ ᱠᱚᱲᱟ ᱠᱤᱰᱱᱟᱯ ᱞᱮᱫ ᱵᱤᱱᱟᱭ ᱥᱮ ᱪᱤᱠᱟᱹ ᱞᱮᱫ ᱵᱤᱱᱟᱭ᱾ ᱱᱚᱰᱮ ᱢᱟ ᱵᱟᱠᱚ ᱦᱟᱛᱟᱣᱟ, ᱞᱟᱹᱭ ᱠᱮᱜᱼᱟ ᱠᱚ ᱱᱚᱣᱟ ᱚᱢᱚᱨᱫᱟ, ᱟᱨ ᱵᱟᱠᱷᱟᱱ ᱫᱚ ᱤᱭᱟᱹ᱾ ᱢᱟᱱᱮ ᱚᱠᱟ ᱨᱮ ᱦᱟᱸᱜ ᱮ ᱤᱫᱤ ᱞᱮᱫ ᱵᱤᱱᱟᱭ, ᱚᱠᱟ ᱮᱨᱤᱭᱟ ᱨᱤᱱᱤᱡ ᱦᱚᱲ ᱠᱟᱱᱟᱭ, ᱚᱱᱟ ᱮᱨᱤᱭᱟ᱾ ᱦᱳᱭ᱾ ᱚᱱᱠᱟ ᱠᱚ ᱞᱟᱹᱭ ᱠᱮᱜᱼᱟ᱾ ᱦᱮᱸ, ᱱᱚᱣᱟ ᱵᱚᱥᱛᱟ ᱠᱷᱚᱱ ᱟᱨ ᱵᱟᱠᱷᱟᱱ ᱫᱚ ᱚᱢᱚᱨᱫᱟ ᱠᱷᱚᱱ᱾ ᱟᱪᱪᱷᱟ᱾ ᱚᱢᱚᱨᱫᱟ ᱠᱷᱚᱱ ᱵᱟᱠᱷᱟᱱ ᱵᱚᱥᱛᱟ ᱠᱷᱚᱱ ᱜᱮ ᱱᱚᱰᱮ ᱵᱤᱱ ᱠᱮᱥᱟᱭᱟ᱾ ᱟᱨ ᱱᱚᱰᱮ ᱠᱷᱚᱱ ᱫᱚ ᱱᱟᱜ ᱚᱱᱟ ᱮᱨᱤᱭᱟ ᱨᱤᱱᱤᱡ ᱦᱚᱲ ᱢᱟᱭ ᱵᱟᱝ ᱠᱟᱱᱟ᱾ ᱟᱪᱪᱷᱟ, ᱦᱳᱭ, ᱱᱚᱣᱟ ᱠᱟᱛᱷᱟ ᱢᱤᱫᱴᱟᱝ ᱤᱧ ᱞᱟᱹᱭ ᱥᱚᱫᱚᱨᱟ᱾ ᱛᱚ ᱠᱮᱥ ᱫᱚ ᱦᱟᱸᱜ ᱜᱚᱴᱟ ᱜᱮ ᱦᱩᱭ ᱫᱟᱲᱮᱭᱟᱜᱼᱟ᱾ ᱱᱚᱣᱟ ᱱᱤᱛ ᱡᱟᱦᱟᱸ ᱞᱮᱠᱟ ᱩᱲᱤᱥᱥᱟ ᱥᱚᱨᱠᱟᱨ ᱦᱚᱸᱠᱚ ᱞᱟᱹᱭ ᱥᱚᱫᱚᱨ ᱠᱟᱜᱼᱟ, ᱠᱮᱥ ᱫᱚ ᱡᱟᱦᱟᱸ ᱯᱩᱞᱤᱥ ᱥᱴᱮᱥᱚᱱ ᱨᱮᱵᱚᱱ ᱠᱮᱥ ᱫᱟᱲᱮᱭᱟᱜᱼᱟ, ᱡᱩᱫᱤ FIR ᱵᱟᱠᱚ ᱮᱢᱚᱜᱼᱟ, ᱚᱱᱟ ᱫᱚ ᱦᱟᱸᱜ ᱯᱩᱞᱤᱥᱟᱜ ᱵᱷᱩᱞ ᱠᱟᱱᱟ᱾ ᱢᱮᱱᱠᱷᱟᱱ ᱟᱵᱚ ᱡᱷᱚᱛᱚ ᱯᱩᱞᱤᱥ ᱥᱴᱮᱥᱚᱱ ᱜᱮ ᱪᱟᱞᱟᱣ ᱠᱟᱛᱮᱫ ᱟᱵᱚ ᱦᱟᱸᱰᱮ ᱱᱟᱸᱰᱮᱱᱟᱜ ᱡᱟᱦᱟᱸ ᱨᱮᱜᱮ ᱜᱷᱚᱴᱚᱱᱟ ᱜᱷᱚᱴᱟᱣ ᱠᱚᱜᱼᱟ, ᱚᱱᱟ ᱵᱟᱨᱮ ᱛᱮᱵᱚᱱ ᱞᱟᱹᱭ ᱫᱟᱲᱮᱭᱟᱜᱼᱟ, ᱩᱱᱠᱩ ᱠᱚ ᱦᱟᱛᱟᱣ ᱜᱮᱭᱟ᱾ ᱛᱚ ᱴᱷᱤᱠ ᱜᱮᱭᱟ, ᱫᱩᱥᱨᱟ ᱦᱟᱸᱜ ᱥᱮᱱᱚᱜ ᱵᱤᱱ᱾ ᱟᱨ ᱱᱤᱛᱚᱜ ᱦᱟᱸᱜ ᱱᱩᱠᱤᱱ ᱦᱟᱸᱜ ᱡᱟᱦᱟᱸᱭ ᱞᱟᱹᱪᱩ ᱦᱟᱸᱥᱫᱟ ᱛᱟᱹᱠᱤᱱ ᱢᱮᱱᱟᱜ ᱠᱤᱱᱟ, ᱩᱱᱠᱤᱱ ᱠᱟᱹᱴᱤᱡ ᱤᱧ ᱠᱩᱞᱤ ᱧᱚᱜ ᱠᱤᱱᱟ᱾ ᱟᱪᱪᱷᱟ, ᱱᱚᱜᱼᱚᱭ ᱱᱚᱝᱠᱟ ᱱᱩᱠᱤᱱ ᱠᱤᱱ ᱞᱟᱹᱭ ᱥᱚᱫᱚᱨ ᱠᱮᱜᱼᱟ ᱫᱤᱥᱚᱢ ᱦᱚᱲ ᱢᱟᱲᱟᱝ ᱨᱮ, ᱵᱩᱡᱷᱟᱹᱣ? ᱟᱹᱵᱤᱱ ᱵᱤᱱ ᱞᱟᱹᱭ ᱥᱚᱫᱚᱨ ᱞᱮᱜᱼᱟ, ᱚᱸᱰᱮ ᱦᱚᱸ ᱴᱷᱤᱠ ᱠᱟᱛᱷᱟ ᱜᱮᱵᱤᱱ ᱞᱟᱹᱭ ᱥᱚᱫᱚᱨ ᱞᱮᱜᱼᱟ ᱢᱟᱲᱟᱝ ᱵᱷᱤᱰᱤᱭᱳ ᱨᱮ, ᱡᱮ ᱵᱟᱹᱦᱩ ᱠᱩᱲᱤ ᱢᱟᱱᱮ ᱟᱹᱞᱤᱧᱤᱡ ᱮᱨᱟ ᱦᱟᱸᱜ ᱮ ᱟᱫ ᱟᱠᱟᱱᱟᱭ, ᱠᱷᱚᱡᱽ ᱛᱚᱞᱟᱥ ᱨᱮ ᱢᱮᱱᱟᱜ ᱞᱤᱧᱟ, ᱵᱟᱨᱭᱟ ᱴᱩᱣᱟᱹᱨ ᱱᱟᱪᱟᱨ ᱜᱤᱫᱽᱨᱟᱹ ᱢᱮᱱᱟᱜ ᱠᱤᱱᱟ, ᱱᱩᱠᱤᱱ ᱦᱟᱨᱟ ᱵᱩᱨᱩ ᱦᱚᱸ ᱫᱚᱨᱠᱟᱨ, ᱤᱧ ᱢᱟ ᱱᱟᱞᱦᱟ ᱛᱩᱢᱟᱹᱞ ᱦᱚᱲ, ᱱᱩᱠᱤᱱ ᱚᱠᱟᱨᱤᱧ ᱵᱟᱹᱜᱤᱭᱟᱠᱤᱱᱟ? ᱯᱷᱟᱭᱱᱟᱞᱤ ᱦᱟᱸᱜ ᱟᱹᱠᱤᱱ ᱩᱱᱤ ᱜᱤᱫᱽᱨᱟᱹ ᱟᱭᱳ ᱦᱟᱸᱜ ᱮ ᱥᱮᱴᱮᱨ ᱟᱠᱟᱱᱟᱭ᱾ ᱛᱚ ᱱᱤᱛᱚᱜ ᱟᱹᱵᱤᱱᱟᱜ ᱢᱚᱱᱮ ᱪᱮᱫ ᱮ ᱞᱟᱹᱭᱮᱜᱼᱟ? ᱱᱚᱜᱼᱚᱭ ᱡᱟᱦᱟᱸ ᱜᱷᱚᱴᱚᱱᱟ ᱠᱤᱱ ᱞᱟᱹᱭ ᱠᱮᱜᱼᱟ, ᱚᱱᱟ ᱟᱹᱵᱤᱱ ᱥᱟᱹᱨᱤ ᱵᱤᱱ ᱵᱩᱡᱷᱟᱹᱣᱮᱜᱼᱟ ᱥᱮ ᱥᱟᱹᱨᱤ ᱞᱮᱠᱟ ᱵᱟᱹᱵᱤᱱ ᱢᱚᱱᱮᱭᱮᱜᱼᱟ? ᱟᱫᱚ ᱦᱟᱸᱜ ᱱᱚᱣᱟ ᱡᱚᱠᱷᱚᱱᱮ ᱞᱟᱹᱭᱮᱜᱼᱟ, ᱟᱹᱞᱤᱧ ᱫᱚ ᱥᱟᱹᱨᱤ ᱞᱮᱠᱟ ᱜᱮᱞᱤᱧ ᱵᱩᱡᱷᱟᱹᱣᱮᱜᱼᱟ᱾ ᱥᱟᱹᱨᱤ ᱞᱮᱠᱟ ᱜᱮᱵᱤᱱ ᱵᱩᱡᱷᱟᱹᱣᱮᱜᱼᱟ, ᱢᱟᱱᱮ ᱡᱚᱵᱚᱨᱫᱚᱥᱛ ᱠᱚ ᱫᱚᱦᱚ ᱞᱮᱫᱮᱭᱟ᱾ ᱢᱟᱱᱮ ᱟᱪᱪᱷᱟ, ᱢᱩᱦᱱᱤ ᱠᱟᱛᱷᱟ ᱵᱤᱱ ᱯᱟᱹᱛᱭᱟᱹᱜ ᱠᱟᱱᱟ ᱥᱮ ᱵᱟᱝᱟ? ᱥᱟᱹᱨᱤ ᱜᱮᱠᱚ ᱟᱫᱚ ᱦᱟᱸᱜ ᱟᱡ ᱡᱚᱠᱷᱚᱱᱮ ᱞᱟᱹᱭᱮᱜᱼᱟ, ᱟᱹᱞᱤᱧ ᱢᱟ ᱦᱟᱸᱜ ᱩᱱᱟᱹᱜ ᱢᱟ ᱵᱟᱹᱞᱤᱧ ᱵᱟᱲᱟᱭᱟ, ᱪᱮᱫ ᱞᱮᱠᱟ ᱠᱟᱛᱮ ᱠᱚ ᱤᱫᱤ ᱠᱟᱫᱟ, ᱪᱮᱫ ᱞᱮᱠᱟ ᱠᱟᱛᱮ ᱵᱟᱝᱟ, ᱟᱹᱞᱤᱧ ᱢᱟ ᱚᱱᱠᱟ ᱢᱟ ᱵᱟᱹᱞᱤᱧ ᱛᱟᱦᱮᱸ ᱠᱟᱱᱟ ᱥᱮ᱾ ᱟᱡ ᱡᱚᱠᱷᱚᱱᱮ ᱞᱟᱹᱭᱮᱜᱼᱟ, ᱱᱚᱝᱠᱟ ᱱᱚᱝᱠᱟ ᱠᱟᱛᱮ ᱠᱚ ᱤᱫᱤ ᱠᱟᱫᱟ, ᱡᱟᱦᱳ ᱱᱟᱥᱮ ᱯᱟᱹᱛᱭᱟᱹᱣ ᱫᱚ ᱦᱤᱡᱩᱜ ᱠᱟᱱ ᱜᱮᱭᱟ᱾ ᱦᱤᱡᱩᱜ ᱠᱟᱱ ᱜᱮᱭᱟ᱾ ᱟᱪᱪᱷᱟ, ᱟᱨ ᱱᱚᱝᱠᱟ ᱢᱟ ᱟᱹᱞᱤᱧ ᱢᱟ ᱵᱚᱝᱥᱚ ᱯᱚᱝᱥᱚ ᱠᱚᱢᱟ ᱵᱟᱹᱵᱤᱱ ᱤᱫᱤ ᱵᱟᱹᱵᱤᱱ ᱵᱟᱲᱟᱭ ᱟᱠᱟᱫ ᱠᱚᱣᱟ᱾ ᱟᱨ ᱡᱟᱦᱟᱸ ᱵᱚᱝᱥᱚ ᱠᱟᱛᱷᱟ ᱩᱱᱠᱤᱱ ᱦᱟᱸᱜ ᱠᱤᱱ ᱞᱟᱹᱭᱮᱜᱼᱟ, ᱛᱚ ᱩᱱᱠᱩ ᱵᱚᱝᱥᱚ ᱫᱚ ᱦᱟᱸᱜ ᱟᱹᱰᱤ ᱢᱟᱨᱮᱱ ᱠᱚ ᱠᱟᱱᱟ ᱠᱚ, ᱡᱟᱦᱟᱸ ᱵᱟᱲᱟᱭᱮᱱᱟ᱾ ᱢᱟᱨᱮᱱ ᱠᱚ ᱢᱟᱱᱮ ᱟᱹᱵᱤᱱ ᱫᱚ ᱱᱤᱛ ᱫᱚ ᱦᱟᱸᱜ ᱩᱱᱠᱩ ᱵᱷᱤᱛᱤᱨ ᱨᱮ ᱨᱤᱞᱮᱥᱚᱱ ᱫᱚ ᱵᱟᱹᱱᱩᱜ ᱠᱟᱜᱼᱟ, ᱥᱟᱹᱜᱟᱹᱭ ᱠᱚᱫᱚ ᱵᱟᱹᱱᱩᱜ ᱠᱟᱜᱼᱟ᱾ ᱢᱮᱱᱟᱜ ᱜᱮᱭᱟ ᱡᱮ, ᱟᱫᱚ ᱵᱚᱸᱜᱟ ᱵᱩᱨᱩ ᱠᱚᱢᱟ ᱱᱚᱝᱠᱟ ᱟᱹᱰᱤ ᱥᱮᱨᱢᱟ ᱠᱚᱨᱮ ᱟᱞᱮ ᱢᱟᱞᱮ ᱵᱚᱸᱜᱟ ᱵᱟᱲᱟᱜᱼᱟ ᱵᱚᱸᱜᱟ ᱵᱟᱲᱟᱜᱼᱟ ᱦᱟᱸᱜ᱾ ᱟᱪᱪᱷᱟ, 5 ᱥᱮᱨᱢᱟ ᱨᱮ ᱢᱤᱫ ᱫᱷᱟᱣ᱾ ᱢᱤᱫ ᱫᱷᱟᱣ᱾ ᱚᱠᱟ ᱨᱮ ᱦᱟᱸᱜ ᱮᱢ ᱴᱷᱤᱠᱟᱹᱭᱮᱜᱼᱟ? ᱴᱷᱤᱠᱟᱹᱭᱟ, ᱦᱮᱸ᱾ ᱦᱳᱭ᱾ ᱟᱭᱳ ᱛᱟᱠᱚ, ᱵᱟᱵᱟ ᱛᱟᱠᱚ, ᱩᱱᱠᱩ ᱫᱚ ᱦᱟᱸᱜ ᱠᱚ ᱵᱟᱲᱟᱭ ᱜᱮᱭᱟ ᱠᱚ᱾ ᱵᱟᱲᱟᱭ ᱜᱮᱭᱟ ᱠᱚ, ᱩᱱᱠᱩ ᱫᱚᱠᱚ ᱦᱤᱯᱨᱤ ᱵᱟᱲᱟᱜ ᱠᱟᱱᱟ ᱜᱮᱭᱟ ᱠᱚ ᱱᱚᱝᱠᱟ᱾ ᱟᱹᱞᱤᱧ ᱫᱚ ᱵᱟᱞᱮ ᱪᱟᱞᱟᱣ ᱟᱠᱟᱱᱟ᱾ ᱦᱳᱭ, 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 ᱴᱷᱤᱠ ᱠᱟᱛᱷᱟ᱾ ᱟᱨ ᱪᱟᱞᱟᱣ ᱫᱩᱧ ᱪᱟᱞᱟᱣ ᱞᱮᱱᱟ, ᱟᱹᱣᱨᱤ ᱵᱟᱯᱞᱟ ᱨᱤᱧ ᱪᱟᱞᱟᱣ ᱞᱮᱱᱟ᱾ ᱱᱤᱛ ᱟᱹᱵᱤᱱᱟᱜ ᱢᱚᱱᱮ ᱚᱠᱟ ᱞᱮᱠᱟᱭ ᱵᱩᱡᱷᱟᱹᱣᱮᱫᱼᱟ? ᱢᱟᱱᱮ ᱞᱟᱹᱭᱮᱫᱼᱟᱭ ᱚᱠᱟ ᱞᱮᱠᱟ? ᱱᱩᱭ ᱦᱟᱸᱜ ᱟᱹᱵᱤᱱᱤᱡ ᱮᱨᱟ ᱡᱟᱦᱟᱸ ᱠᱚ ᱠᱟᱛᱷᱟᱭ ᱞᱟᱹᱭ ᱠᱮᱜᱼᱟᱭ, ᱛᱚ ᱟᱹᱵᱤᱱ ᱱᱤᱛᱚᱜ ᱵᱤᱱ ᱴᱷᱤᱠ ᱴᱷᱟᱠ ᱵᱤᱱ ᱵᱩᱡᱷᱟᱹᱣᱮᱫᱼᱟ? ᱫᱚᱦᱚᱭᱟᱵᱤᱱ ᱥᱮ ᱵᱟᱹᱵᱤᱱ ᱫᱚᱦᱚᱭᱟ ᱱᱚᱣᱟ ᱫᱤᱥᱚᱢ ᱦᱚᱲ ᱢᱟᱲᱟᱝ ᱨᱮ ᱞᱟᱹᱭ ᱵᱤᱱ᱾ ᱟᱹᱞᱤᱧ ᱫᱚᱞᱤᱧ ᱫᱚᱦᱚᱭᱟ᱾ ᱫᱚᱦᱚᱭ ᱜᱮᱭᱟᱵᱤᱱ? ᱟᱹᱵᱤᱱ ᱵᱤᱱ ᱴᱷᱤᱠ ᱜᱮᱭᱟ ᱛᱚ? ᱴᱷᱤᱠ ᱜᱮᱭᱟᱞᱤᱧ᱾ ᱟᱪᱪᱷᱟ, ᱡᱟᱦᱟᱸ ᱦᱟᱸᱜ ᱩᱱᱠᱤᱱ, ᱡᱟᱦᱟᱸ ᱜᱮ ᱦᱟᱸᱜ ᱜᱷᱚᱴᱚᱱᱟ ᱜᱷᱚᱴᱟᱣ ᱟᱠᱟᱱᱟ, ᱚᱱᱟ ᱦᱟᱸᱜ ᱵᱷᱩᱞ ᱛᱮ ᱦᱩᱭᱮᱱ, ᱵᱮᱥ ᱛᱮ ᱦᱩᱭᱮᱱ, ᱵᱟᱹᱲᱤᱡ ᱛᱮ ᱦᱩᱭᱮᱱ, ᱚᱱᱟ ᱢᱟ ᱦᱟᱸᱜ ᱜᱷᱚᱴᱱᱟ ᱡᱟᱭᱜᱟ ᱨᱮ ᱜᱷᱚᱴᱱᱟ ᱢᱮᱱᱟᱜᱼᱟ, ᱚᱱᱟ ᱵᱟᱠᱷᱨᱟ ᱢᱟ ᱦᱟᱸᱜ ᱛᱚᱫᱚᱱᱛᱚ ᱦᱩᱭᱩᱜ ᱜᱮᱭᱟ ᱦᱟᱸᱜ᱾ ᱟᱹᱵᱤᱱ ᱱᱤᱛᱚᱜ ᱦᱟᱹᱱᱤ ᱡᱮ ᱠᱚᱲᱟ ᱵᱟᱨᱮᱛᱮ ᱡᱟᱦᱟᱸ ᱠᱤᱱ ᱞᱟᱹᱭ ᱠᱮᱜᱼᱟ, ᱚᱱᱟ ᱵᱟᱨᱮᱛᱮ ᱮᱠᱥᱚᱱ ᱵᱤᱱ ᱦᱟᱛᱟᱣᱟ ᱥᱮ ᱵᱟᱝ? ᱮᱠᱥᱚᱱ ᱞᱤᱧ ᱦᱟᱛᱟᱣᱟ, ᱠᱮᱥᱟᱭᱟᱞᱤᱧ᱾ ᱠᱮᱥᱟᱭᱟᱵᱤᱱ ᱱᱤᱦᱟᱹᱛᱤ᱾ ᱢᱟᱱᱮ ᱡᱚᱵᱚᱨᱫᱚᱥᱛ ᱡᱟᱦᱟᱸ ᱤᱫᱤ ᱠᱟᱛᱮ ᱦᱟᱸᱜ ᱠᱤᱱ ᱫᱚᱦᱚ ᱞᱮᱫᱮᱭᱟ ᱠᱤᱱ᱾ ᱢᱟᱱᱮ ᱩᱱᱤ ᱡᱟᱦᱟᱸ ᱥᱮᱫ ᱪᱟᱞᱟᱜ ᱥᱟᱱᱟᱭᱮ ᱠᱟᱱᱟ, ᱵᱟᱦᱨᱮ ᱠᱚᱦᱚᱸ ᱵᱟᱹᱠᱤᱱ ᱪᱟᱞᱟᱣ ᱫᱟᱲᱮᱭᱟᱜ ᱠᱟᱱ ᱛᱟᱦᱮᱸᱜᱼᱟ᱾ ᱡᱚᱠᱷᱚᱱ ᱱᱚᱰᱮ ᱞᱟᱹᱭᱟᱞᱤᱧ ᱠᱟᱱᱟ, ᱟᱹᱞᱤᱧ ᱮᱨᱟᱭ ᱞᱟᱹᱭᱟᱞᱤᱧ ᱠᱟᱱᱟ, ᱱᱚᱣᱟ ᱱᱚᱣᱟ ᱠᱟᱛᱷᱟ, ᱱᱚᱝᱠᱟ ᱠᱚ ᱫᱚᱦᱚ ᱟᱠᱟᱫᱤᱧᱟ᱾ ᱛᱟᱦᱚᱞᱮ ᱤᱧ ᱦᱚᱸ ᱠᱟᱹᱴᱤᱡ ᱵᱟᱫᱷᱟ ᱢᱟᱧ ᱵᱩᱡᱷᱟᱹᱣ ᱠᱮᱫᱟ᱾ ᱨᱟᱹᱜᱤ ᱧᱚᱜ ᱵᱤᱱ ᱵᱩᱡᱷᱟᱹᱣ ᱠᱮᱫᱟ᱾ ᱛᱚ ᱴᱷᱤᱠ ᱜᱮᱭᱟ, ᱱᱤᱛ ᱯᱩᱭᱞᱩ ᱠᱟᱹᱢᱤ ᱦᱚᱨᱟ ᱞᱮᱠᱟᱛᱮ ᱟᱹᱵᱤᱱ ᱦᱟᱸᱜ ᱛᱚᱵᱮ ᱯᱩᱞᱤᱥ ᱥᱴᱮᱥᱚᱱ ᱵᱤᱱ ᱪᱟᱞᱟᱜᱼᱟ᱾ ᱪᱟᱞᱟᱜ ᱟᱹᱞᱤᱧ᱾ ᱱᱤᱦᱟᱹᱛᱤ ᱩᱱᱤ ᱠᱚᱲᱟ ᱮᱜᱮᱱᱥᱴ ᱛᱮᱵᱤᱱ ᱠᱮᱥᱟ᱾ ᱠᱮᱥᱟ᱾ ᱠᱮᱥ ᱯᱚᱨᱮ ᱦᱟᱸᱜ ᱦᱟᱱᱛᱮ ᱩᱱᱠᱩ ᱯᱩᱞᱤᱥ ᱠᱚ ᱛᱚᱫᱚᱱᱛᱮᱭᱟ, ᱪᱮᱫ ᱪᱤᱠᱟᱹᱜᱼᱟ, ᱪᱮᱫ ᱵᱟᱝ, ᱥᱮ ᱵᱟᱝᱟ? ᱟᱪᱪᱷᱟ, ᱚᱱᱟ ᱠᱟᱛᱷᱟ ᱜᱮ ᱟᱹᱰᱤ ᱵᱮᱥ᱾ ᱴᱷᱤᱠ ᱜᱮᱭᱟ, ᱡᱟᱦᱟᱸᱭ ᱵᱷᱩᱞᱮᱜᱼᱟ ᱠᱚ ᱩᱱᱠᱩ ᱫᱚ ᱯᱟᱱᱤᱥᱢᱮᱱᱴ ᱧᱟᱢ ᱫᱚᱨᱠᱟᱨ ᱠᱟᱱ ᱜᱮᱭᱟ᱾ ᱟᱨ ᱱᱚᱰᱮ ᱦᱟᱸᱜ ᱡᱟᱦᱟᱸ ᱱᱚᱣᱟ ᱵᱷᱤᱰᱤᱭᱳ ᱢᱟᱫᱽᱫᱷᱚᱢ ᱛᱮᱵᱚ ᱵᱟᱲᱟᱭ ᱠᱮᱜᱼᱟ, ᱟᱨ ᱵᱟᱝ ᱤᱧ ᱡᱟᱦᱟᱸ ᱛᱤᱱᱟᱹᱜ ᱤᱧ ᱵᱟᱲᱟᱭ ᱧᱟᱢ ᱠᱮᱜᱼᱟ, ᱱᱚᱝᱠᱟ ᱢᱟᱱᱮ ᱱᱚᱝᱠᱟ ᱜᱷᱚᱴᱱᱟ, ᱟᱹᱰᱤ ᱨᱚᱠᱚᱢ ᱜᱷᱚᱴᱱᱟ ᱜᱷᱚᱴᱟᱜ ᱠᱟᱱᱟ ᱱᱚᱣᱟ ᱥᱚᱢᱟᱡᱽ ᱛᱟᱞᱟᱨᱮ᱾ ᱟᱵᱚ ᱵᱟᱵᱚᱱ ᱞᱟᱹᱭ ᱫᱟᱲᱮᱭᱟᱜᱼᱟ ᱢᱤᱫ ᱨᱚᱠᱚᱢ ᱜᱷᱚᱴᱱᱟ ᱜᱮ ᱜᱷᱚᱴᱟᱜ ᱠᱟᱱᱟ, ᱟᱹᱰᱤ ᱨᱚᱠᱚᱢ ᱜᱷᱚᱴᱱᱟ ᱜᱷᱚᱴᱟᱜ ᱠᱟᱱᱟ᱾ ᱛᱚ ᱱᱩᱠᱤᱱ ᱡᱟᱦᱟᱸ ᱦᱟᱸᱜ ᱚᱱᱮ ᱡᱮ ᱠᱤᱪᱷᱩ ᱫᱤᱱ ᱵᱟᱠᱷᱨᱟ ᱚᱲᱟᱜ ᱠᱷᱚᱱ ᱠᱤᱱ ᱜᱟᱭᱚᱵ ᱞᱮᱱᱟ, ᱟᱹᱰᱤᱜᱟᱱ ᱦᱚᱲ ᱦᱟᱸᱜ ᱟᱹᱰᱤᱜᱟᱱ ᱠᱟᱛᱷᱟ ᱵᱚᱱ ᱩᱭᱦᱟᱹᱨ ᱠᱟᱜᱼᱟ, ᱟᱹᱰᱤᱜᱟᱱ ᱵᱚᱱ ᱵᱷᱟᱹᱵᱤᱭᱮᱜᱼᱟ, ᱩᱱᱠᱤᱱ ᱦᱟᱸᱜ ᱠᱤᱱ ᱟᱺᱜᱤᱨ ᱮᱱᱟ ᱠᱤ ᱯᱷᱮᱨᱟᱨ ᱮᱱᱟ ᱠᱤᱱ, ᱮᱴᱟᱜ ᱨᱮᱠᱤᱱ ᱡᱟᱶᱟᱭ ᱩᱪᱟᱹᱲ ᱮᱱᱟ, ᱚᱱᱠᱟ ᱦᱚᱸᱵᱚᱱ ᱵᱷᱟᱹᱵᱤᱭᱟ᱾ ᱟᱹᱰᱤᱜᱟᱱ ᱦᱚᱲ ᱦᱚᱸ ᱱᱚᱝᱠᱟ ᱦᱚᱸ ᱦᱩᱭ ᱫᱟᱲᱮᱭᱟᱜᱼᱟ, ᱯᱟᱞᱮ ᱛᱟᱨ ᱠᱤᱱ ᱠᱤᱰᱱᱟᱯ ᱠᱚᱜᱼᱟ᱾ ᱱᱮᱛᱟᱨ ᱢᱟ ᱚᱱᱠᱟ ᱦᱚᱸᱠᱚ ᱠᱤᱰᱱᱟᱯᱚᱨ ᱠᱚ ᱫᱟᱬᱟᱱ ᱠᱟᱱᱟ, ᱠᱤᱰᱱᱟᱯᱮᱫ ᱠᱚᱣᱟ ᱠᱚ, ᱢᱮᱫ ᱠᱚ ᱠᱤᱰᱱᱤ ᱠᱚᱠᱚ ᱩᱰᱩᱠᱮᱫ ᱛᱟᱠᱚᱣᱟ, ᱚᱱᱠᱟ ᱦᱚᱸ ᱦᱩᱭ ᱫᱟᱲᱮᱭᱟᱜᱼᱟ᱾ ᱟᱹᱰᱤᱜᱟᱱ ᱦᱚᱲ ᱱᱚᱝᱠᱟ ᱦᱚᱸᱵᱚᱱ ᱵᱷᱟᱹᱵᱤᱭᱮᱫᱼᱟ, ᱵᱟᱝᱟ ᱟᱹᱠᱤᱱᱟᱜ ᱤᱪᱪᱷᱟ ᱛᱮ, ᱢᱟᱱᱮ ᱱᱚᱰᱮ ᱵᱮᱥ ᱵᱟᱹᱠᱤᱱ ᱵᱩᱡᱷᱟᱹᱣ ᱞᱮᱫ, ᱚᱱᱟ ᱦᱤᱥᱟᱹᱵ ᱛᱮ ᱚᱠᱟ ᱛᱮ ᱛᱟᱨ ᱠᱤᱱ ᱩᱴᱷᱟᱹᱣᱮᱱᱟ, ᱯᱷᱮᱨᱟᱨ ᱮᱱᱟ ᱠᱤᱱ᱾ ᱛᱚ ᱚᱱᱟ ᱠᱷᱟᱹᱛᱤᱨ ᱟᱹᱠᱤᱱᱟᱜ ᱮᱰᱨᱮᱥ ᱵᱟᱹᱠᱤᱱ ᱞᱟᱹᱭᱮᱫᱼᱟ, ᱱᱩᱠᱤᱱ ᱱᱚᱰᱮ ᱜᱮ ᱵᱟᱝ ᱛᱟᱦᱮᱸ ᱥᱟᱱᱟᱭᱮᱫ ᱠᱤᱱᱟ, ᱟᱹᱰᱤ ᱨᱚᱠᱚᱢ ᱠᱟᱛᱷᱟ᱾ ᱟᱫᱚ ᱱᱚᱣᱟ ᱠᱚ ᱢᱩᱫᱽᱨᱮ ᱱᱚᱣᱟ ᱜᱷᱚᱴᱱᱟ ᱡᱟᱦᱟᱸ ᱱᱩᱠᱤᱱ ᱠᱤᱱ ᱵᱷᱟᱹᱵᱤᱭᱮᱫ ᱛᱟᱦᱮᱸᱫᱼᱟ, ᱡᱟᱦᱟᱸ ᱡᱮ ᱟᱹᱠᱤᱱᱟᱜ ᱤᱪᱪᱷᱟ ᱛᱮ ᱦᱟᱸᱜ ᱠᱤᱱ ᱪᱟᱞᱟᱣ ᱟᱠᱟᱱᱟ, ᱱᱚᱰᱮ ᱠᱷᱚᱡ ᱠᱤᱱ ᱫᱟᱹᱲ ᱠᱟᱜᱼᱟ, ᱜᱤᱫᱽᱨᱟᱹ ᱯᱤᱫᱽᱨᱟᱹ ᱵᱟᱹᱠᱤᱱ ᱩᱭᱦᱟᱹᱨ ᱠᱟᱜ ᱠᱤᱱᱟ, ᱚᱱᱟ ᱫᱚ ᱦᱟᱸᱜ ᱠᱟᱹᱴᱤᱡ ᱵᱷᱩᱞ ᱧᱚᱜ ᱜᱮᱭᱟ᱾ ᱜᱤᱫᱽᱨᱟᱹ ᱫᱚᱠᱤᱱ ᱩᱭᱦᱟᱹᱨᱮᱫ ᱠᱤᱱ ᱜᱮᱭᱟ, ᱚᱱᱟ ᱠᱷᱟᱹᱛᱤᱨ ᱠᱤᱱ ᱨᱩᱣᱟᱹᱲ ᱦᱮᱡ ᱟᱠᱟᱱᱟ, ᱡᱚᱵᱚᱨᱫᱚᱥᱛ ᱠᱚ ᱫᱚᱦᱚ ᱞᱮᱫ ᱠᱤᱱᱟ, ᱱᱚᱣᱟ ᱦᱟᱸᱜ ᱵᱟᱲᱟᱭᱮᱱᱟ᱾ ᱟᱫᱚ ᱴᱷᱤᱠ ᱜᱮᱭᱟ, ᱟᱫᱚ ᱱᱤᱛ ᱫᱚ ᱟᱹᱵᱤᱱᱟᱜ ᱠᱟᱹᱢᱤ ᱦᱟᱸᱜ ᱪᱮᱫ ᱵᱤᱱ ᱪᱤᱠᱟᱹᱭᱮᱫᱼᱟ ᱵᱩᱡᱷᱟᱹᱣ? ᱟᱹᱵᱤᱱᱟᱜ ᱠᱟᱹᱢᱤ ᱢᱮᱱ ᱫᱚ ᱦᱟᱸᱜ ᱟᱫᱚ ᱯᱩᱞᱤᱥ ᱥᱴᱮᱥᱚᱱ ᱪᱟᱞᱟᱣ ᱠᱟᱛᱮᱫ FIR ᱠᱚ ᱚᱱᱟ ᱠᱚ ᱦᱟᱸᱜ ᱮᱢ ᱵᱤᱱ, ᱟᱨ ᱪᱤᱠᱟᱹᱛᱮ ᱟᱜᱟᱢ ᱫᱤᱱ ᱨᱮ ᱦᱟᱸᱜ ᱟᱹᱵᱤᱱ ᱵᱮᱥ ᱨᱮᱵᱤᱱ ᱛᱟᱦᱮᱱᱟ ᱚᱱᱟ ᱵᱟᱠᱷᱨᱟ ᱨᱤᱠᱟᱹᱭ ᱵᱤᱱ᱾ ᱟᱨ ᱥᱳᱥᱟᱞ ᱢᱤᱰᱤᱭᱟ ᱢᱟᱫᱽᱫᱷᱚᱢ ᱛᱮ ᱟᱨ ᱪᱮᱫ ᱦᱟᱸᱜ ᱟᱹᱞᱤᱧ ᱪᱮᱫ ᱞᱤᱧ ᱞᱟᱹᱭᱟ, ᱟᱨ ᱱᱤᱦᱟᱹᱛᱤ ᱫᱤᱥᱚᱢ ᱦᱚᱲ ᱠᱚ ᱱᱚᱣᱟ ᱨᱮ ᱠᱚᱢᱮᱱᱴ ᱛᱟᱵᱚᱱ ᱯᱮ, ᱱᱚᱜᱼᱚᱭ ᱡᱟᱦᱟᱸ ᱛᱤᱱᱟᱹᱜ ᱠᱟᱛᱷᱟ ᱠᱚᱧ ᱞᱟᱹᱭ ᱠᱮᱜᱼᱟ, ᱡᱩᱫᱤ ᱩᱱᱤ ᱦᱚᱲ ᱥᱟᱹᱨᱤ ᱜᱮ, ᱥᱟᱹᱨᱤ ᱛᱟᱦᱮᱱᱟ, ᱮᱲᱮ ᱛᱟᱦᱮᱱᱟ, ᱥᱟᱹᱨᱤ ᱜᱮ ᱩᱱᱤ ᱦᱚᱲ ᱡᱩᱫᱤ ᱠᱤᱰᱱᱟᱯᱚᱨ, ᱢᱟᱱᱮ ᱠᱤᱰᱱᱟᱯ ᱠᱟᱛᱮᱫ ᱮ ᱫᱚᱦᱚ ᱞᱮᱫ ᱠᱤᱱᱟ ᱡᱚᱵᱚᱨᱫᱚᱥᱛ, ᱛᱚᱵᱮ ᱫᱚ ᱚᱱᱠᱟᱱ ᱦᱚᱲ ᱪᱮᱫ ᱞᱮᱠᱟᱱ ᱯᱟᱱᱤᱥᱢᱮᱱᱴ ᱵᱚᱱ ᱮᱢᱟ ᱠᱚᱣᱟ, ᱟᱨ ᱵᱟᱝ ᱪᱮᱫ ᱞᱮᱠᱟᱱ ᱥᱟᱹᱥᱛᱤ ᱩᱱᱠᱩ ᱵᱟᱠᱷᱨᱟ ᱫᱚᱨᱠᱟᱨᱚᱜ ᱠᱟᱱᱟ, ᱚᱱᱟ ᱢᱤᱫᱴᱮᱱ᱾ ᱟᱨ ᱡᱟᱦᱟᱸᱧ ᱞᱟᱹᱭ ᱠᱮᱜᱼᱟ ᱛᱟᱞᱟᱨᱮ ᱢᱤᱫᱴᱟᱝ ᱡᱮ ᱢᱩᱦᱱᱤ ᱠᱟᱛᱷᱟ, ᱪᱮᱫ ᱥᱟᱹᱨᱤᱜᱮ ᱢᱩᱦᱱᱤ ᱢᱮᱱᱟᱜ ᱜᱮᱭᱟ ᱟᱵᱚ ᱫᱷᱟᱹᱨᱛᱤ ᱯᱩᱨᱤ ᱨᱮ? ᱟᱨ ᱢᱩᱦᱱᱤ ᱡᱚ ᱨᱟᱱ ᱟᱵᱚ ᱥᱟᱶᱛᱟ ᱨᱮ ᱢᱮᱱᱟᱜ ᱜᱮᱭᱟ, ᱵᱟᱧᱪᱟᱣ ᱢᱮᱱᱟᱜ ᱜᱮᱭᱟ? ᱡᱮ ᱢᱩᱦᱱᱤ ᱞᱮᱠᱷᱟᱱ ᱜᱮ ᱢᱤᱫᱴᱟᱝ ᱦᱚᱲ ᱟᱡ ᱪᱮᱫ ᱦᱚᱸ ᱵᱟᱭ ᱴᱷᱤᱠᱟᱹ ᱫᱟᱲᱮᱭᱟᱜᱼᱟ, ᱤᱧ ᱡᱟᱦᱟᱸᱧ ᱞᱟᱹᱭᱟ ᱚᱱᱟᱜᱮ ᱩᱱᱤ ᱠᱟᱹᱢᱤᱭᱟᱭ᱾ ᱛᱚ ᱚᱱᱟ ᱠᱚᱨᱮᱱᱟᱜ ᱦᱚᱸ ᱠᱚᱢᱮᱱᱴ ᱛᱟᱵᱚᱱ ᱯᱮ, ᱠᱚᱢᱮᱱᱴ ᱛᱟᱺᱜᱤ ᱨᱮᱞᱮ ᱛᱟᱦᱮᱸᱭᱮᱱᱟ᱾ ᱟᱨ ᱱᱚᱣᱟ ᱵᱷᱤᱰᱤᱭᱳ ᱢᱟᱫᱽᱫᱷᱚᱢ ᱛᱮ ᱡᱟᱦᱟᱸ ᱞᱮᱠᱟ ᱯᱩᱭᱞᱩ ᱞᱟᱹᱭ ᱥᱚᱫᱚᱨ ᱞᱮᱱᱟ ᱡᱮ ᱱᱚᱜᱼᱚ ᱱᱚᱝᱠᱟ ᱵᱟᱹᱦᱩ ᱠᱩᱲᱤ ᱠᱚᱠᱚ ᱯᱷᱮᱨᱟᱨᱚᱜ ᱠᱟᱱ, ᱴᱚᱞᱟ ᱨᱮ ᱟᱹᱰᱤᱜᱟᱱ ᱚᱯᱚᱢᱟᱱ ᱟᱨ ᱵᱟᱝ ᱴᱚᱞᱟ ᱠᱚ ᱵᱚᱫᱱᱟᱢᱚᱜ ᱜᱮᱭᱟ᱾ ᱟᱨ ᱥᱟᱹᱨᱤ ᱠᱟᱛᱷᱟ ᱜᱮ ᱱᱚᱣᱟ ᱫᱚ, ᱡᱩᱫᱤ ᱠᱚ ᱥᱟᱹᱨᱤ ᱨᱮᱜᱮ ᱠᱚ ᱵᱷᱩᱞ ᱠᱷᱟᱱ ᱫᱚ ᱚᱱᱟ ᱫᱚ ᱵᱚᱫᱱᱟᱢᱚᱜ ᱜᱮᱭᱟ᱾ ᱟᱫᱚ ᱱᱚᱰᱮ ᱡᱟᱦᱟᱸ ᱧᱮᱞ ᱮᱱᱟ, ᱟᱹᱠᱤᱱ ᱡᱟᱦᱟᱸ ᱞᱮᱠᱟ ᱠᱤᱱ ᱞᱟᱹᱭ ᱥᱚᱫᱚᱨ ᱠᱮᱜᱼᱟ, ᱟᱫᱚ ᱱᱩᱠᱤᱱ ᱢᱟ ᱦᱟᱸᱜ ᱠᱚ ᱠᱤᱰᱱᱟᱯ ᱞᱮᱫ ᱠᱤᱱᱟ, ᱟᱵᱚ ᱦᱟᱸᱜ ᱩᱱᱟᱹᱜ ᱢᱟ ᱵᱟᱵᱚᱱ ᱵᱟᱲᱟᱭᱟ, ᱡᱟᱦᱳ ᱢᱤᱫᱴᱟᱝ ᱚᱱᱩᱢᱟᱱ ᱛᱮᱜᱮ ᱦᱟᱸᱜ ᱵᱚᱱ ᱞᱟᱹᱭᱮᱫ ᱛᱟᱦᱮᱸᱜᱼᱟ᱾ ᱟᱫᱚ ᱯᱷᱟᱭᱱᱟᱞᱤ ᱱᱤᱛ ᱦᱟᱸᱜ ᱠᱷᱚᱵᱚᱨ ᱧᱟᱢ ᱮᱱᱟ ᱡᱚᱠᱷᱚᱱ ᱱᱩᱠᱤᱱ ᱱᱚᱝᱠᱟ ᱡᱚᱵᱚᱨᱫᱚᱥᱛ ᱠᱚ ᱫᱚᱦᱚ ᱞᱮᱫ ᱠᱤᱱᱟ᱾ ᱟᱫᱚ ᱱᱚᱣᱟ ᱫᱚ ᱦᱟᱸᱜ ᱞᱟᱹᱞᱟᱹᱭ ᱨᱮᱦᱚᱸ ᱠᱟᱹᱴᱤᱡ ᱦᱟᱱᱛᱮ ᱱᱟᱛᱮ ᱜᱚᱫ ᱟᱠᱟᱱ ᱜᱮᱭᱟ ᱦᱟᱸᱜ᱾ ᱥᱟᱹᱨᱤ ᱠᱟᱛᱷᱟ ᱫᱚ ᱦᱟᱸᱜ ᱱᱚᱜᱼᱚᱭ ᱱᱚᱣᱟ ᱠᱟᱛᱷᱟ, ᱟᱭᱢᱟ ᱜᱟᱱ ᱦᱚᱲ ᱟᱹᱰᱤ ᱨᱚᱠᱚᱢ ᱵᱚᱱ ᱵᱷᱟᱹᱵᱤ ᱦᱩᱭ ᱠᱟᱜᱼᱟ᱾ ᱛᱚ ᱚᱱᱟ ᱠᱚᱫᱚ ᱢᱚᱱᱮ ᱨᱮ ᱟᱞᱚ ᱵᱚᱱ ᱫᱚᱦᱚᱭ ᱢᱟ᱾ ᱴᱚᱞᱟ ᱯᱟᱲᱟ ᱨᱮᱱ ᱦᱚᱲ ᱡᱩᱫᱤ ᱵᱚᱱ ᱵᱷᱟᱹᱵᱤᱭᱮᱜᱼᱟ ᱡᱮ ᱵᱮᱵᱷᱩᱞ ᱠᱤᱱ ᱠᱟᱹᱢᱤ ᱜᱚᱫ ᱠᱟᱜᱼᱟ, ᱟᱫᱚ ᱦᱟᱸᱜ ᱱᱩᱠᱤᱱ ᱢᱟ ᱱᱤᱛ ᱱᱚᱜᱼᱚ ᱱᱚᱝᱠᱟ ᱵᱟᱝ ᱵᱟᱲᱟᱭ ᱠᱟᱛᱮᱫ ᱠᱤᱱ ᱪᱟᱞᱟᱣ ᱟᱠᱟᱱᱟ, ᱩᱱᱠᱤᱱ ᱢᱟ ᱵᱟᱹᱠᱤᱱ ᱴᱷᱤᱠᱟᱹ ᱫᱟᱲᱮᱭᱟᱜ ᱠᱟᱱᱟ ᱚᱠᱟ ᱥᱮᱫ ᱠᱚ ᱤᱫᱤᱧ ᱠᱟᱱᱟ ᱪᱮᱫ ᱦᱟᱸᱜ᱾ ᱟᱫᱚ ᱚᱱᱟᱜᱮ, ᱟᱫᱚ ᱱᱤᱛᱚᱜ ᱫᱚ ᱦᱟᱸᱜ ᱚᱱᱟ ᱢᱟ ᱱᱩᱠᱤᱱ ᱵᱷᱤᱛᱤᱨ ᱨᱮ ᱦᱟᱸᱜ ᱠᱤᱱ ᱥᱚᱢᱟᱫᱷᱟᱱ ᱠᱟᱜᱼᱟ᱾ ᱟᱫᱚ ᱟᱯᱮ ᱦᱚᱸ ᱱᱩᱠᱤᱱ ᱡᱩᱫᱤ ᱟᱯᱱᱟᱨ ᱠᱤᱱᱟ ᱯᱮ, ᱛᱚᱵᱮ ᱫᱚ ᱟᱹᱰᱤ ᱱᱟᱯᱟᱭ ᱠᱟᱛᱷᱟ, ᱟᱹᱰᱤ ᱵᱮᱥ ᱠᱟᱛᱷᱟ, ᱚᱱᱟᱜᱮ ᱱᱩᱠᱤᱱ ᱦᱚᱸᱠᱤᱱ ᱟᱨᱫᱟᱥᱚᱜᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱢᱟᱫᱽᱫᱷᱚᱢ ᱛᱮ ᱱᱚᱣᱟ ᱜᱮ ᱱᱩᱠᱤᱱ ᱦᱚᱸᱠᱤᱱ ᱞᱟᱹᱭ ᱥᱚᱫᱚᱨᱮᱜᱼᱟ᱾ ᱟᱨ ᱱᱚᱣᱟ ᱵᱷᱤᱰᱤᱭᱳ ᱫᱚ ᱱᱚᱛᱮ ᱨᱮᱜᱮ ᱞᱮ ᱢᱩᱪᱟᱹᱫ ᱠᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾